ᱜᱩᱨᱩ ᱜᱚᱢᱠᱮ ᱛᱟᱹᱠᱤᱱᱟᱜ ᱡᱟᱸᱜᱟ ᱯᱚᱨᱮᱱ ᱨᱮ ᱜᱚᱰ ᱡᱚᱦᱟᱨ, ᱥᱟᱶᱛᱮ ᱱᱚᱣᱟ ᱠᱤᱨᱤᱠᱚᱪᱟ ᱜᱚᱨᱟᱢ ᱨᱮᱱ ᱢᱟᱨᱟᱝ ᱵᱩᱨᱩ, ᱡᱟᱦᱮᱨ ᱟᱭᱳ, ᱞᱤᱴᱟᱹ, ᱢᱚᱬᱮ ᱠᱚ ᱛᱩᱨᱩᱭ ᱠᱚ, ᱩᱱᱠᱩ ᱴᱷᱮᱱ ᱦᱚᱸ ᱜᱚᱰ ᱡᱚᱦᱟᱨ᱾ ᱟᱨ ᱯᱮᱸᱰᱮᱞ ᱨᱮᱠᱚ ᱫᱩᱲᱩᱵ ᱟᱠᱟᱱ ᱢᱟᱨᱟᱝ ᱯᱮᱲᱟ ᱦᱤᱥᱟᱹᱵ ᱛᱮ ᱫᱟᱫᱟ ᱥᱩᱱᱤᱞ ᱨᱚᱜᱷᱩ ᱢᱩᱨᱢᱩ ᱟᱨ ᱥᱳᱢᱱᱟᱛᱷ ᱵᱟᱥᱠᱮ ᱛᱟᱹᱠᱤᱱ ᱜᱚᱲᱚᱢ ᱦᱟᱲᱟᱢ, ᱥᱟᱹᱜᱟᱹᱭ ᱜᱚᱲᱚᱢ ᱦᱟᱲᱟᱢ ᱥᱟᱶ ᱠᱤᱱ ᱛᱟᱦᱮᱸ ᱠᱟᱱᱟ᱾ ᱟᱨ ᱥᱟᱶᱛᱮ ᱠᱚ ᱫᱩᱲᱩᱵ ᱟᱠᱟᱱ ᱥᱟᱦᱤᱛᱛᱚ ᱮᱠᱟᱰᱮᱢᱤ ᱨᱮᱱ ᱜᱚᱢᱠᱮ, ᱩᱱᱠᱤᱱ ᱦᱚᱸ, ᱟᱨ ᱡᱟᱦᱟᱸᱭ ᱜᱮ ᱢᱮᱱᱟᱜ ᱠᱚᱣᱟ ᱮᱥᱮᱠᱟ ᱨᱮᱱ ᱥᱩᱛᱨᱮᱛ ᱜᱚᱢᱠᱮ, ᱯᱟᱨᱥᱮᱛ ᱜᱚᱢᱠᱮ, ᱟᱨ ᱵᱟᱝ ᱠᱟᱹᱢᱤᱭᱟᱹ ᱠᱚ, ᱩᱱᱠᱩ ᱥᱟᱱᱟᱢ ᱠᱚᱦᱚᱸ ᱟᱹᱰᱤ ᱟᱹᱰᱤ ᱡᱚᱦᱟᱨ᱾ ᱥᱩᱨ ᱥᱟᱺᱜᱤᱧ ᱠᱷᱚᱱ ᱡᱟᱦᱟᱸ ᱛᱤᱱᱟᱹᱜ ᱜᱮᱯᱮ ᱦᱮᱡ ᱟᱠᱟᱱᱟ, ᱟᱭᱳ ᱵᱟᱵᱟ ᱠᱚ, ᱩᱱᱠᱩ ᱠᱚ ᱟᱹᱞᱤᱧᱟᱜ ᱡᱚᱦᱟᱨ, ᱟᱨ ᱜᱤᱫᱽᱨᱟᱹ ᱯᱤᱫᱽᱨᱟᱹ ᱠᱚ ᱟᱹᱞᱤᱧᱟᱜ ᱫᱩᱞᱟᱹᱲ ᱞᱤᱧ ᱪᱟᱞ ᱮᱫᱟ᱾ ᱟᱹᱰᱤ ᱨᱟᱹᱥᱠᱟᱹ ᱵᱩᱡᱷᱟᱹᱣ ᱮᱱᱟ, ᱡᱟᱦᱟᱸ ᱨᱮ ᱜᱩᱨᱩ ᱜᱚᱢᱠᱮ ᱚᱱᱠᱟᱱ ᱡᱟᱭᱜᱟ ᱠᱟᱱᱟ ᱠᱤᱨᱩᱠᱚᱪᱟ, ᱠᱚᱪᱟ ᱠᱷᱚᱡ ᱜᱮ, ᱡᱟᱦᱟᱸ ᱜᱩᱨᱩ ᱜᱚᱢᱠᱮ ᱛᱟᱹᱠᱤᱱ ᱨᱚᱲ ᱠᱟᱜᱼᱟ, ᱠᱚᱪᱟ ᱠᱚᱨᱮᱴ ᱠᱷᱚᱡ, ᱠᱚᱪᱟ ᱠᱚᱨᱮᱴ ᱨᱮ ᱵᱟᱦᱟ, ᱦᱟᱭ ᱨᱮ ᱵᱟᱦᱟᱢ ᱜᱚᱥᱚ ᱜᱤᱰᱤᱜᱼᱟ᱾ ᱵᱟᱦᱟᱭ ᱛᱚ ᱵᱟᱦᱟᱭ ᱛᱷᱤᱛ ᱥᱮ ᱛᱚ, ᱦᱟᱭ ᱨᱮ ᱵᱟᱦᱟᱢ ᱜᱚᱥᱚ ᱜᱤᱰᱤᱜᱼᱟ᱾ ᱚᱱᱟ ᱵᱟᱦᱟ ᱫᱚ ᱪᱮᱫ ᱦᱚᱸ ᱵᱟᱝ ᱠᱟᱱᱟ, ᱚᱱᱟ ᱵᱟᱦᱟ ᱫᱚ ᱚᱞ ᱪᱤᱠᱤ ᱠᱟᱱᱟ᱾ ᱚᱱᱟ ᱵᱟᱦᱟ ᱡᱩᱫᱤ ᱵᱟᱦᱟᱭᱤᱡ ᱵᱟᱭ ᱛᱷᱤᱛ ᱡᱚᱝᱟ, ᱵᱟᱦᱟᱭᱤᱡ ᱫᱚ ᱚᱠᱚᱭ? ᱟᱵᱚ ᱦᱚᱲ᱾ ᱟᱵᱚᱣᱟᱜ ᱚᱞ ᱡᱩᱫᱤ ᱟᱵᱚ ᱵᱟᱝ ᱵᱚ ᱫᱩᱞᱟᱹᱲᱟᱜᱼᱟ, ᱵᱟᱝ ᱵᱚ ᱧᱮᱞ ᱧᱟᱢᱟ, ᱮᱱᱠᱷᱟᱱ ᱵᱟᱵᱚ ᱵᱟᱦᱟᱭᱟ, ᱮᱱᱠᱷᱟᱱ ᱚᱱᱟ ᱵᱟᱦᱟ ᱫᱚ ᱚᱱᱟ ᱠᱚᱪᱟ ᱨᱮᱜᱮ, ᱠᱚᱪᱟ ᱠᱚᱨᱮᱴ ᱨᱮᱜᱮ ᱜᱚᱥᱚ ᱜᱤᱰᱤᱜᱼᱟ᱾ ᱛᱮᱦᱮᱧ ᱱᱚᱝᱠᱟᱱ ᱡᱟᱭᱜᱟ ᱨᱮ ᱟᱞᱮ ᱯᱮ ᱦᱚᱲ ᱞᱮ ᱦᱮᱡ ᱮᱱᱟ, ᱜᱩᱨᱩ ᱜᱚᱢᱠᱮ ᱜᱚᱲᱚᱢ ᱠᱚᱲᱟ, ᱟᱨ ᱱᱚᱰᱮ ᱢᱤᱫᱩᱱ ᱯᱮ ᱫᱚᱦᱚ ᱠᱮᱜᱼᱟ, ᱮᱥᱮᱠᱟ ᱨᱮᱱ ᱠᱚ ᱦᱮᱡ ᱮᱱᱟ, ᱢᱩᱬᱩᱫ ᱛᱟᱞᱢᱟ ᱨᱮᱱ ᱦᱚᱸᱠᱚ ᱦᱮᱡ ᱮᱱᱟ᱾ ᱚᱱᱟ ᱠᱚᱪᱟ ᱨᱮᱭᱟᱜ ᱵᱟᱦᱟ ᱵᱟᱝᱵᱚ ᱜᱚᱥᱚ ᱦᱚᱪᱚᱣᱟᱜᱼᱟ, ᱵᱟᱝᱵᱚ ᱧᱩᱨ ᱦᱚᱪᱚᱣᱟᱜᱼᱟ ᱢᱮᱱᱛᱮ ᱟᱹᱞᱤᱧᱟᱜ ᱟᱸᱥ ᱟᱨ ᱵᱷᱚᱨᱥᱟ ᱡᱚᱛᱚ ᱦᱚᱲ ᱴᱷᱮᱱ ᱱᱮᱦᱚᱨ ᱛᱟᱦᱮᱱ ᱠᱟᱱᱟ᱾ ᱵᱟᱦᱟᱭ ᱫᱚ ᱴᱷᱤᱠ ᱡᱚᱝ ᱢᱟ, ᱵᱟᱦᱟ ᱫᱚᱭ ᱵᱷᱚᱭ ᱢᱟ᱾ ᱟᱨ ᱜᱩᱨᱩ ᱜᱚᱢᱠᱮ ᱡᱟᱦᱟᱸᱭ ᱨᱚᱲ ᱟᱠᱟᱫ, ᱦᱚᱭ ᱫᱚ ᱦᱚᱭ ᱢᱮ, ᱦᱤᱥᱤᱫ ᱦᱤᱥᱤᱫ ᱦᱚᱭ ᱫᱚ ᱢᱮ, ᱱᱚᱣᱟ ᱵᱟᱦᱟ ᱨᱮᱭᱟᱜ ᱥᱚ ᱫᱚ ᱫᱮᱥᱮ ᱱᱚᱴᱟᱝ ᱢᱮ᱾ ᱚᱱᱟ ᱱᱚᱴᱟᱝ ᱟᱠᱟᱱᱟ, ᱚᱱᱟ ᱵᱟᱦᱟ ᱨᱮᱭᱟᱜ ᱥᱚ ᱚᱞ ᱪᱤᱠᱤ ᱨᱮᱭᱟᱜ ᱢᱚᱦᱚᱛ ᱯᱩᱨᱟᱹ ᱣᱟᱨᱞᱰ ᱨᱮ ᱞᱚᱴᱟᱝ ᱠᱟᱱᱟ, ᱣᱟᱨᱞᱰ ᱨᱮᱱ ᱦᱚᱲ ᱠᱚ ᱪᱮᱫᱚᱜ ᱠᱟᱱᱟ, ᱟᱨ ᱚᱞ ᱨᱮᱱ ᱦᱚᱲ ᱠᱚ ᱯᱟᱸᱡᱟᱭᱮᱫᱼᱟ ᱠᱚ, ᱪᱮᱫᱚᱜ ᱥᱟᱱᱟᱭᱮᱫ ᱠᱚᱣᱟ᱾ ᱟᱨ ᱥᱚᱨᱠᱟᱨ ᱦᱚᱸ, ᱚᱸᱰᱮ ᱨᱤᱱ ᱥᱚᱨᱠᱟᱨ ᱦᱚᱸ, ᱵᱟᱦᱨᱮ ᱫᱤᱥᱚᱢ ᱥᱚᱨᱠᱟᱨ ᱦᱚᱸ ᱩᱱᱠᱩ ᱠᱚ ᱢᱟᱱᱟᱣ ᱵᱟᱛᱟᱣ ᱟᱠᱟᱫᱼᱟ᱾ ᱢᱮᱱᱫᱚ ᱜᱩᱨᱩ ᱜᱚᱢᱠᱮ ᱱᱚᱣᱟ ᱨᱟᱠᱟᱵ ᱞᱟᱹᱜᱤᱫ ᱛᱮ ᱯᱨᱚᱛᱷᱚᱢ ᱫᱚ ᱟᱹᱫᱤᱵᱟᱹᱥᱤ ᱥᱟᱶᱛᱟ ᱜᱮᱠᱤᱱ ᱛᱤᱸᱜᱩ ᱞᱮᱫᱼᱟ᱾ ᱵᱟᱹᱭ ᱵᱟᱹᱭ ᱛᱮ ᱟᱹᱫᱤᱵᱟᱹᱥᱤ ᱥᱟᱶᱛᱟ ᱥᱟᱞᱟᱜ ᱥᱮᱪᱮᱫ ᱠᱤᱱ ᱢᱮᱥᱟ ᱠᱮᱫᱼᱟ, ᱞᱟᱠᱪᱟᱨ ᱠᱤᱱ ᱢᱮᱥᱟ ᱠᱮᱫᱼᱟ᱾ ᱥᱟᱶᱛᱟ ᱨᱮᱱ ᱦᱚᱲ ᱠᱤᱱ ᱡᱩᱢᱤᱫ ᱠᱮᱫ ᱠᱚᱣᱟ᱾ ᱢᱟᱲᱟᱝ ᱟᱹᱫᱤᱵᱟᱹᱥᱤ ᱢᱚᱦᱟᱥᱚᱵᱷᱟ ᱠᱤᱱ ᱠᱚᱨᱟᱣ ᱞᱮᱫᱼᱟ, ᱥᱟᱶᱛᱟ ᱫᱟᱲᱮ᱾ ᱵᱟᱹᱭ ᱵᱟᱹᱭ ᱛᱮ ᱥᱮᱪᱮᱫ ᱠᱤᱱ ᱯᱟᱥᱱᱟᱣ ᱠᱮᱜᱼᱟ, ᱚᱞ ᱪᱤᱠᱤ ᱠᱤᱱ ᱯᱟᱥᱱᱟᱣ ᱠᱮᱜᱼᱟ᱾ ᱚᱱᱟ ᱛᱮᱠᱤᱱ ᱢᱮᱥᱟ ᱠᱮᱫ ᱠᱚᱣᱟ ᱠᱤᱪᱷᱩ ᱜᱟᱱ ᱜᱨᱩᱯ, ᱚᱱᱟᱛᱮ ᱚᱞ ᱪᱤᱠᱤ ᱠᱤᱱ ᱯᱟᱥᱱᱟᱣ ᱠᱮᱜᱼᱟ, ᱵᱳᱭ ᱠᱚᱠᱤᱱ ᱚᱞ ᱠᱮᱜᱼᱟ, ᱰᱨᱟᱢᱟ ᱠᱚᱠᱤᱱ ᱠᱚᱨᱟᱣ ᱠᱮᱜᱼᱟ, ᱟᱨ ᱞᱟᱠᱪᱟᱨ ᱦᱚᱸ, ᱞᱟᱠᱪᱟᱨ ᱥᱮᱨᱮᱧ ᱠᱤᱱ ᱚᱞ ᱠᱮᱜᱼᱟ, ᱟᱨ ᱞᱟᱠᱪᱟᱨ ᱟᱠᱷᱲᱟ ᱟᱹᱛᱩ ᱟᱹᱛᱩ ᱠᱤᱱ ᱯᱟᱥᱱᱟᱣ ᱠᱮᱜᱼᱟ᱾ ᱢᱮᱱᱫᱚ ᱡᱩᱜᱽ ᱦᱚᱸ ᱵᱚᱫᱚᱞ ᱮᱱᱟ, ᱪᱟᱸᱫᱚ, ᱥᱤᱧ ᱪᱟᱸᱫᱚ, ᱧᱤᱫᱟᱹ ᱪᱟᱸᱫᱚ, ᱫᱷᱟᱹᱨᱛᱤ ᱫᱚ ᱤᱱᱤ ᱠᱟᱱ ᱜᱮᱭᱟ᱾ ᱢᱮᱱᱫᱚ ᱡᱩᱜᱽ ᱵᱚᱫᱚᱞᱚᱜᱼᱟ, ᱦᱚᱲ ᱠᱚ ᱵᱚᱫᱚᱞᱚᱜᱼᱟ, ᱡᱩᱜᱽ ᱦᱚᱸ ᱟᱹᱪᱩᱨᱚᱜᱼᱟ, ᱦᱚᱲ ᱦᱚᱸᱠᱚ ᱵᱚᱫᱚᱞᱚᱜᱼᱟ᱾ ᱥᱟᱶᱛᱟᱭ ᱢᱤᱫ ᱥᱮᱫ ᱮᱱᱟ, ᱚᱞᱚᱜ ᱯᱟᱲᱦᱟᱣ ᱦᱚᱲ ᱟᱵᱚᱣᱟᱜ ᱚᱞ ᱪᱤᱠᱤ ᱛᱮ ᱵᱟᱝ ᱵᱚ ᱚᱞ ᱞᱮᱱᱟ, ᱥᱚᱨᱠᱟᱨ ᱵᱟᱭ ᱚᱞ ᱦᱚᱪᱚ ᱞᱮᱫ ᱵᱚᱱᱟ, ᱟᱞᱮ ᱦᱚᱸ ᱮᱴᱟᱜ ᱵᱷᱟᱥᱟ, ᱮᱴᱟᱜ ᱪᱤᱠᱤ ᱛᱮᱞᱮ ᱚᱞ ᱮᱱᱟ᱾ ᱟᱵᱚᱣᱟᱜ ᱢᱟᱭᱤᱱᱰ ᱚᱞ ᱪᱤᱠᱤ ᱠᱷᱚᱱ ᱥᱟᱦᱟᱭᱮᱱᱟ᱾ ᱟᱵᱚ ᱦᱚᱲᱟᱜ ᱪᱤᱱᱛᱟᱹ ᱫᱷᱟᱨᱟ ᱟᱨ ᱚᱞ ᱪᱤᱠᱤ ᱫᱚ ᱪᱮᱫ ᱦᱚᱸ ᱵᱟᱹᱱᱩᱜ ᱟᱹᱱᱤᱡ ᱢᱮᱱᱛᱮ ᱠᱚ ᱥᱟᱦᱟᱭᱮᱱᱟ᱾ ᱞᱟᱠᱪᱟᱨ ᱦᱚᱸ ᱟᱹᱰᱤᱜᱟᱱ ᱚᱡᱷᱟ ᱥᱚᱡᱷᱟ ᱠᱚ ᱚᱰᱚᱠ ᱮᱱᱟ, ᱱᱚᱣᱟ ᱫᱚ ᱱᱚᱝᱠᱟ ᱞᱟᱠᱪᱟᱨ ᱦᱩᱭᱩᱜᱼᱟ, ᱱᱚᱣᱟ ᱫᱚ ᱱᱚᱝᱠᱟ ᱞᱟᱠᱪᱟᱨ ᱦᱩᱭᱩᱜᱼᱟ, ᱡᱚᱛᱚᱣᱟᱜ ᱵᱚᱫᱚᱞ ᱥᱚᱫᱚᱞ ᱦᱩᱭᱩᱜᱼᱟ᱾ ᱚᱱᱟᱛᱮ ᱜᱩᱨᱩ ᱜᱚᱢᱠᱮ ᱛᱟᱹᱠᱤᱱ ᱠᱤᱱ ᱚᱞ ᱠᱮᱜᱼᱟ, ᱫᱟᱭᱟ ᱜᱮ ᱡᱟᱹᱛᱤ ᱫᱷᱚᱨᱚᱢ ᱜᱩᱡᱩᱜ ᱴᱚᱞᱚᱢᱚᱞᱚ ᱪᱮᱫ ᱠᱟᱛᱮ ᱡᱤᱣᱤ ᱡᱟᱹᱛᱤ ᱫᱚᱵᱚᱱ ᱫᱚᱦᱚᱭᱟ᱾ ᱡᱟᱹᱛᱤ ᱵᱚᱱ ᱵᱮᱨᱮᱫᱟ, ᱫᱷᱚᱨᱚᱢ ᱵᱚᱱ ᱫᱚᱦᱚᱭᱟ, ᱚᱱᱟᱛᱮ ᱡᱤᱣᱤ ᱡᱟᱹᱛᱤ ᱫᱚᱵᱚᱱ ᱫᱚᱦᱚᱭᱟ᱾ ᱢᱮᱱᱫᱚ ᱡᱟᱹᱛᱤ ᱵᱚᱱ ᱵᱮᱨᱮᱫᱟ ᱪᱮᱫ ᱞᱮᱠᱟ, ᱫᱷᱚᱨᱚᱢ ᱵᱚᱱ ᱫᱚᱦᱚᱭᱟ ᱪᱮᱫ ᱞᱮᱠᱟ? ᱟᱵᱚ ᱫᱷᱚᱨᱚᱢ ᱨᱮᱭᱟᱜ ᱪᱤᱨ ᱜᱮ ᱵᱟᱝ ᱵᱚᱱ ᱵᱟᱲᱟᱭᱟ᱾ ᱱᱚᱣᱟ ᱫᱚ ᱫᱷᱚᱨᱚᱢ ᱨᱮᱭᱟᱜ ᱪᱤᱨ ᱠᱟᱱᱟ᱾ ᱫᱷᱚᱨᱚᱢ ᱨᱮᱭᱟᱜ ᱪᱤᱨ ᱪᱮᱛᱟᱱ ᱥᱮᱫ ᱪᱟᱞᱟᱣ ᱮᱱᱟ᱾ ᱚᱞ ᱟᱨ ᱨᱚᱲ ᱨᱮᱭᱟᱜ ᱫᱷᱚᱨᱚᱢ ᱱᱚᱰᱮ ᱢᱮᱱᱟᱜᱼᱟ᱾ ᱚᱞ ᱟᱨ ᱨᱚᱲ ᱨᱮᱭᱟᱜ ᱫᱷᱚᱨᱚᱢ ᱫᱚ ᱚᱠᱟ ᱞᱮᱠᱟ ᱢᱮᱱᱟᱜᱼᱟ? ᱦᱚᱲ ᱞᱮ ᱜᱟᱞᱢᱟᱨᱟᱣ ᱠᱟᱱ ᱛᱟᱦᱮᱸᱫ, ᱚᱞ ᱨᱚᱲ ᱫᱷᱚᱨᱚᱢ ᱫᱚ ᱪᱮᱫ ᱞᱮᱠᱟ ᱢᱮᱱᱟᱜᱼᱟ? ᱟᱢ ᱡᱩᱫᱤ ᱱᱤᱭᱟᱹ ᱡᱟᱭᱜᱟ ᱜᱮ ᱠᱤᱰᱩ ᱠᱚᱪᱟ ᱧᱩᱛᱩᱢ ᱮᱱᱟ, ᱱᱚᱣᱟ ᱡᱟᱭᱜᱟ ᱜᱮ ᱥᱚᱨᱠᱟᱨᱮ ᱧᱩᱛᱩᱢᱟ ᱟᱨ ᱢᱤᱫᱴᱤᱡ ᱡᱟᱦᱟᱱᱟᱜ ᱜᱮ ᱠᱚᱪᱟ, ᱜᱟᱹᱭ ᱠᱚᱪᱟ ᱧᱩᱛᱩᱢᱟ, ᱵᱟᱠᱷᱟᱱ ᱫᱚ ᱜᱚᱨᱩ ᱠᱚᱪᱟ, ᱠᱷᱟᱱ ᱢᱟᱱᱮ ᱦᱤᱱᱫᱤ ᱛᱮ ᱧᱩᱛᱩᱢ ᱠᱮᱜᱼᱟ ᱢᱤᱫᱴᱤᱡ᱾ ᱮᱱᱠᱷᱟᱱ ᱱᱚᱰᱮᱱᱟᱜ ᱫᱟᱲᱮ ᱫᱚ ᱚᱠᱟ ᱞᱮᱠᱟ? ᱱᱚᱰᱮᱱᱟᱜ ᱫᱟᱲᱮ ᱫᱚ ᱟᱢᱮᱢ ᱵᱚᱸᱜᱟᱭᱟ ᱠᱤᱨᱩ ᱠᱚᱪᱟ ᱧᱩᱛᱩᱢ ᱛᱮ, ᱫᱤᱠᱩᱭ ᱵᱚᱸᱜᱟᱭᱟ ᱱᱚᱰᱮᱱᱟᱜ ᱡᱟᱦᱟᱸ ᱜᱚᱨᱟᱢ ᱥᱚᱨᱠᱟᱨᱮ ᱧᱩᱛᱩᱢ ᱠᱮᱜᱼᱟ ᱦᱤᱱᱫᱤ ᱛᱮ, ᱚᱱᱟ ᱧᱩᱛᱩᱢ᱾ ᱮᱱᱠᱷᱟᱱ ᱟᱢ ᱡᱟᱦᱟᱸ ᱜᱚᱨᱟᱢ, ᱟᱢᱟᱜ ᱨᱚᱲ ᱫᱟᱲᱮ ᱛᱮ ᱡᱟᱦᱟᱸ ᱜᱚᱨᱟᱢᱮᱢ ᱵᱚᱸᱜᱟ ᱠᱮᱜᱼᱟ, ᱟᱢ ᱴᱷᱮᱱ ᱚᱸᱰᱮ ᱫᱚ ᱛᱤᱸᱜᱩᱱᱟ ᱪᱮ ᱚᱸᱰᱮ ᱫᱚ ᱫᱤᱠᱩ ᱴᱷᱮᱱ ᱛᱤᱸᱜᱩᱱᱟ? ᱟᱨ ᱟᱢ ᱡᱩᱫᱤ ᱫᱤᱠᱩᱣᱟᱜ ᱧᱩᱛᱩᱢ ᱛᱮᱢ ᱵᱚᱸᱜᱟ ᱠᱮᱜᱼᱟ ᱚᱱᱟ ᱜᱚᱨᱟᱢ, ᱮᱱᱠᱷᱟᱱ ᱚᱱᱟ ᱫᱚ ᱫᱤᱠᱩ ᱴᱷᱮᱱ ᱪᱟᱞᱟᱣ ᱮᱱᱟ᱾ ᱫᱤᱠᱩ ᱴᱷᱮᱱ ᱚᱱᱟ ᱜᱚᱨᱟᱢ ᱫᱟᱲᱮ ᱫᱚ ᱪᱟᱞᱟᱣ ᱮᱱᱟ᱾ ᱟᱨ ᱟᱢ ᱦᱚᱸ ᱚᱱᱠᱟ ᱜᱮ ᱪᱮᱫ ᱟᱢᱟᱭ, ᱟᱢ ᱫᱚ ᱱᱚᱣᱟ ᱡᱟᱭᱜᱟ ᱫᱚ ᱱᱚᱝᱠᱟ ᱜᱮ ᱵᱚᱸᱜᱟᱭ ᱢᱮ, ᱱᱚᱣᱟ ᱫᱚ ᱥᱚᱨᱠᱟᱨᱮ ᱧᱩᱛᱩᱢ ᱠᱮᱜᱼᱟ, ᱱᱚᱣᱟ ᱡᱟᱭᱜᱟ ᱫᱚ ᱱᱚᱝᱠᱟ, ᱤᱝᱞᱤᱥ ᱛᱮ ᱧᱩᱛᱩᱢ ᱠᱮᱜᱼᱟ, ᱵᱟᱠᱷᱟᱱ ᱦᱤᱱᱫᱤ ᱛᱮ ᱧᱩᱛᱩᱢ ᱠᱮᱜᱼᱟ, ᱠᱤᱱᱛᱩ ᱟᱢ ᱫᱚ ᱟᱢᱟᱜ ᱦᱚᱲ ᱫᱚᱢ ᱵᱚᱫ ᱠᱮᱜᱼᱟ᱾ ᱦᱚᱲ ᱞᱮ ᱜᱟᱞᱢᱟᱨᱟᱣ ᱠᱟᱱ ᱛᱟᱦᱮᱸᱫ, ᱪᱮᱫ ᱚᱞ ᱟᱠᱟᱱᱟ? ᱠᱩᱫ, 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 ᱠᱩᱫ ᱫᱟᱜ, ᱠᱩᱫ ᱫᱟᱜ ᱪᱮ? ᱠᱩᱫ, ᱠᱩᱫ ᱫᱟᱜ, ᱠᱩᱫ, ᱠᱩᱫ ᱫᱟᱜ, ᱠᱩᱫ ᱫᱟᱜ, ᱠᱩᱫ ᱫᱟᱜ, ᱦᱚᱸ᱾ ᱠᱩᱫ ᱫᱟᱜ ᱫᱚ ᱡᱟᱢ ᱯᱟᱱᱤ ᱠᱚ ᱧᱩᱛᱩᱢ ᱟᱠᱟᱫᱼᱟ᱾ ᱥᱚᱨᱠᱟᱨᱮ ᱧᱩᱛᱩᱢ ᱠᱮᱫᱟ ᱡᱟᱢ ᱯᱟᱱᱤ᱾ ᱮᱱᱠᱷᱟᱱ ᱚᱸᱰᱮ ᱨᱮᱱ ᱦᱚᱲ ᱫᱚ ᱡᱟᱢ ᱯᱟᱱᱤ, ᱡᱟᱢ ᱯᱟᱱᱤ ᱜᱚᱨᱟᱢ ᱠᱚ ᱫᱤᱱ ᱠᱚ ᱵᱚᱸᱜᱟᱭᱟ᱾ ᱮᱱᱠᱷᱟᱱ ᱫᱚ ᱚᱱᱟ ᱫᱚ ᱚᱠᱚᱭᱟᱜ ᱨᱚᱲ ᱠᱟᱱᱟ? ᱚᱱᱟ ᱫᱚ ᱩᱲᱤᱭᱟ ᱨᱚᱲ ᱠᱟᱱᱟ᱾ ᱟᱵᱚᱣᱟᱜ ᱫᱚ ᱚᱠᱟ ᱠᱟᱱᱟ? ᱠᱩᱫ ᱫᱟᱜ᱾ ᱮᱱᱠᱷᱟᱱ ᱫᱚ ᱚᱱᱮ ᱚᱱᱟᱜᱮ ᱜᱩᱨᱩ ᱜᱚᱢᱠᱮ ᱫᱚ ᱚᱱᱟᱜᱮ ᱯᱷᱚᱨᱚᱠ ᱮ ᱢᱮᱱ ᱟᱠᱟᱫᱼᱟ᱾ ᱟᱢᱟᱜ ᱨᱚᱲ ᱨᱮ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ᱾ ᱫᱷᱚᱨᱚᱢ ᱢᱟᱱᱮ ᱫᱚ ᱵᱚᱸᱜᱟ ᱫᱟᱲᱮ ᱢᱮᱱᱟᱜ ᱛᱟᱢᱟ᱾ ᱟᱢ ᱡᱩᱫᱤ ᱟᱢᱟᱜ ᱨᱚᱲᱮᱢ ᱵᱚᱫᱚᱞ ᱠᱮᱜᱼᱟ ᱚᱸᱰᱮ, ᱟᱢ ᱡᱩᱫᱤ ᱥᱚᱝᱥᱠᱨᱤᱛ ᱛᱮᱢ ᱵᱟᱠᱷᱮᱲ ᱠᱮᱜᱼᱟ, ᱩᱲᱤᱭᱟ ᱛᱮᱢ ᱵᱟᱠᱷᱮᱲ ᱠᱮᱜᱼᱟ, ᱥᱟᱱᱛᱟᱲ ᱛᱮ ᱵᱟᱢ ᱵᱟᱠᱷᱮᱲ ᱞᱮᱜᱼᱟ, ᱨᱚᱲᱮᱢ ᱵᱚᱫᱚᱞ ᱠᱮᱜᱼᱟ, ᱜᱚᱨᱟᱢ ᱨᱮᱭᱟᱜ ᱧᱩᱛᱩᱢ ᱦᱚᱸ ᱥᱟᱱᱛᱟᱲᱟᱜ ᱧᱩᱛᱩᱢ ᱵᱚᱫᱚᱞ ᱠᱟᱛᱮ ᱮᱴᱟᱜ ᱜᱚᱨᱟᱢ ᱧᱩᱛᱩᱢ ᱠᱮᱜᱼᱟ, ᱮᱱᱠᱷᱟᱱ ᱫᱚ ᱟᱢᱟᱜ ᱫᱟᱲᱮ ᱫᱚ ᱚᱸᱰᱮ ᱫᱚ ᱵᱟᱭ ᱛᱟᱦᱮᱱᱟ᱾ ᱟᱢᱟᱜ ᱨᱟᱡᱽ ᱫᱚ ᱚᱱᱟ ᱜᱚᱨᱟᱢ ᱨᱮᱫᱚ ᱟᱢᱟᱜ ᱠᱟᱛᱷᱟ ᱫᱚ ᱵᱟᱭ ᱪᱟᱞᱟᱜᱼᱟ᱾ ᱢᱟᱹᱡᱷᱤ ᱠᱟᱱ ᱨᱮᱦᱚᱸ, ᱱᱟᱭᱠᱮ ᱠᱟᱱ ᱨᱮᱦᱚᱸ ᱵᱟᱭ ᱪᱟᱞᱟᱜᱼᱟ᱾ ᱛᱚ ᱜᱩᱨᱩ ᱜᱚᱢᱠᱮ ᱫᱚ ᱚᱱᱟ ᱤᱱᱰᱟᱭᱨᱮᱠᱴ ᱮ ᱨᱚᱲ ᱟᱠᱟᱫ, ᱚᱞ ᱟᱨ ᱨᱚᱲ ᱨᱮᱜᱮ ᱫᱷᱚᱨᱚᱢ ᱢᱮᱱᱟᱜᱼᱟ, ᱚᱱᱟᱢ ᱵᱟᱧᱪᱟᱣ ᱫᱚᱦᱚᱭ ᱠᱷᱟᱱ ᱟᱢᱟᱜ ᱫᱟᱲᱮ ᱦᱚᱸ ᱵᱟᱧᱪᱟᱣ ᱫᱚᱦᱚᱜᱼᱟ᱾ ᱱᱤᱛᱚᱜ ᱟᱵᱚ ᱴᱷᱮᱱ ᱜᱩᱨᱩ ᱜᱚᱢᱠᱮ ᱯᱮᱭᱟ ᱥᱟᱨᱮ ᱫᱚᱦᱚ ᱠᱮᱜᱼᱟ᱾ ᱯᱮᱭᱟ ᱥᱟᱨ ᱢᱤᱞᱚᱱ, ᱟᱵᱚᱣᱟᱜ ᱨᱟᱭ ᱨᱤᱛ ᱨᱚᱲ ᱡᱚᱛᱚᱣᱟᱜ ᱢᱤᱫ ᱜᱮᱭᱟ᱾ ᱚᱞ ᱫᱟᱲᱮ ᱛᱮ ᱱᱚᱣᱟ ᱫᱚ ᱛᱚᱞᱚᱜ᱾ ᱡᱟᱦᱟᱸᱭ ᱢᱮᱱ ᱠᱮᱜᱼᱟ ᱡᱟᱹᱛᱤ ᱵᱚ ᱵᱮᱱᱟᱣᱟ, ᱫᱷᱚᱨᱚᱢ ᱵᱚ ᱵᱮᱱᱟᱣᱟ, ᱚᱱᱟ ᱫᱚ ᱪᱮᱫ ᱞᱮᱠᱟ ᱨᱮ ᱫᱷᱚᱨᱚᱢ ᱵᱮᱱᱟᱣᱟ? ᱟᱢᱟᱜ ᱨᱚᱲ ᱟᱨ ᱚᱞ ᱨᱮᱭᱟᱜ ᱫᱷᱚᱨᱚᱢ ᱛᱮᱢ ᱫᱚᱦᱚ ᱫᱟᱲᱮᱭᱟᱜᱼᱟ᱾ ᱡᱟᱹᱛᱤ ᱫᱚᱢ ᱵᱮᱨᱮᱫᱟ ᱟᱢᱟᱜ ᱚᱞ ᱟᱨ ᱨᱚᱲ ᱫᱟᱲᱮ ᱛᱮ, ᱟᱨ ᱫᱷᱚᱨᱚᱢ ᱫᱚ ᱫᱚᱦᱚᱭᱟ ᱟᱢᱟᱜ ᱚᱞ ᱟᱨ ᱨᱚᱲ ᱫᱷᱚᱨᱚᱢ ᱛᱮ᱾ ᱟᱢᱟᱜ ᱯᱟᱹᱨᱥᱤ ᱛᱮ, ᱜᱩᱨᱩ ᱜᱚᱢᱠᱮ ᱛᱟᱹᱠᱤᱱ ᱚᱞ ᱠᱮᱜᱼᱟ ᱚᱱᱟ ᱞᱟᱹᱜᱤᱫ, ᱟᱢᱟᱜ ᱯᱟᱹᱨᱥᱤ ᱛᱮ ᱜᱮᱭᱟᱱ ᱟᱨᱡᱟᱣ ᱢᱮ᱾ ᱯᱟᱹᱨᱥᱤ ᱛᱮ ᱜᱮᱭᱟᱱ ᱟᱨᱡᱟᱣ ᱢᱮ᱾ ᱛᱮᱦᱮᱧ ᱱᱚᱣᱟ ᱜᱤᱨᱩ ᱠᱚᱪᱟ ᱪᱮᱫᱟᱜ ᱠᱚ ᱧᱩᱛᱩᱢ ᱟᱠᱟᱫᱼᱟ ᱦᱟᱯᱲᱟᱢ? ᱚᱱᱟᱛᱮ ᱜᱮᱭᱟᱱ ᱟᱨᱡᱟᱣ ᱢᱮ᱾ ᱱᱚᱰᱮ ᱨᱤᱱᱤᱡ ᱵᱚᱸᱜᱟ ᱫᱚᱭ ᱪᱤᱞᱤ ᱠᱟᱱᱟ? ᱱᱚᱰᱮ ᱨᱤᱱᱤᱡ ᱢᱟᱨᱟᱝ ᱵᱩᱨᱩ ᱫᱚ ᱚᱠᱟᱛᱮ, ᱪᱮᱫ ᱞᱮᱠᱟᱛᱮ ᱱᱚᱰᱮ ᱠᱚ ᱛᱮᱸᱜᱮᱱ ᱟᱠᱟᱫᱼᱟ? ᱱᱚᱰᱮ ᱨᱤᱱᱤᱡ ᱟᱭᱳ ᱫᱚ ᱚᱠᱟ ᱞᱮᱠᱟᱭ ᱛᱮᱸᱜᱮᱱ ᱟᱠᱟᱫᱼᱟ? ᱚᱱᱟ ᱯᱟᱹᱨᱥᱤ ᱛᱮ ᱟᱢᱟᱜ ᱜᱮᱭᱟᱱ ᱟᱨᱡᱟᱣ ᱢᱮ, ᱟᱢᱟᱜ ᱡᱟᱹᱛᱤ ᱫᱷᱚᱨᱚᱢ ᱨᱮᱭᱟᱜ ᱫᱟᱲᱮ, ᱟᱢᱟᱜ ᱡᱤᱣᱤ ᱦᱚᱲᱢᱚ ᱨᱮᱭᱟᱜ ᱫᱟᱲᱮ ᱫᱚ ᱚᱞ ᱪᱤᱠᱤ ᱛᱮᱜᱮ ᱫᱟᱲᱮᱜᱼᱟᱭ ᱢᱮᱱᱛᱮ ᱜᱩᱨᱩ ᱜᱚᱢᱠᱮ ᱚᱞ ᱠᱮᱜᱼᱟᱭ᱾ ᱱᱚᱜᱼᱚ ᱱᱚᱣᱟ ᱡᱟᱦᱟᱸᱭ ᱚᱞ ᱟᱠᱟᱫᱼᱟ, ᱱᱚᱣᱟ ᱯᱮ ᱯᱟᱸᱡᱟ ᱞᱮᱠᱷᱟᱱ, ᱯᱟᱹᱨᱥᱤ ᱨᱮᱭᱟᱜ ᱨᱚᱲ ᱫᱟᱲᱮ ᱯᱮ ᱯᱟᱸᱡᱟ ᱞᱮᱠᱷᱟᱱ, ᱟᱵᱚ ᱫᱚ ᱱᱚᱣᱟ ᱫᱚ ᱫᱷᱟᱲ ᱫᱤᱥᱚᱢ, ᱵᱮᱝᱜᱚᱞ ᱫᱚ ᱫᱷᱟᱲ ᱫᱤᱥᱚᱢ, ᱡᱷᱟᱲᱠᱷᱚᱸᱰ ᱱᱚᱣᱟ ᱠᱟᱱᱟ᱾ ᱡᱩᱫᱤ ᱱᱚᱣᱟ ᱫᱷᱟᱲ ᱫᱤᱥᱚᱢ ᱵᱚᱱᱫᱚ, ᱳᱭᱮᱥᱴ ᱵᱮᱝᱜᱚᱞ ᱧᱩᱛᱩᱢ ᱛᱮᱢ ᱵᱚᱸᱜᱟᱭᱟ, ᱮᱱᱠᱷᱟᱱ ᱟᱢ ᱴᱷᱮᱱ ᱟᱢᱟᱜ ᱫᱟᱲᱮ ᱫᱚ ᱵᱟᱭ ᱛᱟᱦᱮᱱᱟ ᱚᱸᱰᱮ ᱫᱚ᱾ ᱟᱢᱟᱜ ᱫᱟᱲᱮ ᱫᱚ, ᱟᱢᱟᱜ ᱱᱟᱭᱠᱮ ᱨᱮᱭᱟᱜ ᱫᱟᱲᱮ ᱫᱚ ᱚᱸᱰᱮ ᱫᱚ ᱵᱟᱭ ᱫᱮᱠᱷᱟᱣᱟ᱾ ᱟᱢ ᱫᱚ ᱟᱢᱟᱜ ᱫᱤᱥᱚᱢ, ᱡᱟᱦᱟᱸ ᱠᱚ ᱧᱩᱛᱩᱢ ᱞᱮᱜᱼᱟ ᱦᱟᱯᱲᱟᱢ, ᱡᱟᱦᱟᱸ ᱧᱩᱛᱩᱢ ᱛᱮ ᱦᱟᱯᱲᱟᱢ ᱠᱚ ᱫᱟᱬᱟ ᱞᱮᱜᱼᱟ, ᱵᱤᱨ ᱵᱩᱨᱩ ᱠᱚ ᱫᱟᱬᱟ ᱞᱮᱜᱼᱟ, ᱵᱤᱨ ᱵᱩᱨᱩ ᱛᱮ ᱢᱟᱜ ᱵᱚᱸᱜᱟ ᱵᱩᱨᱩ ᱠᱚ ᱟᱹᱜᱩ ᱞᱮᱫ ᱠᱚᱣᱟ, ᱵᱩᱨᱩ ᱠᱷᱚᱱ ᱟᱭᱳ ᱠᱚ ᱛᱮᱸᱜᱮᱱ ᱞᱮᱫ ᱠᱚᱣᱟ, ᱡᱟᱦᱮᱨ ᱟᱭᱳ ᱠᱚ ᱟᱹᱜᱩ ᱞᱮᱫᱮᱭᱟ, ᱟᱢ ᱫᱚ ᱚᱱᱟ ᱫᱚᱢ ᱟᱫ ᱠᱮᱜᱼᱟ, ᱨᱚᱲᱮᱢ ᱟᱫ ᱠᱮᱜᱼᱟ᱾ ᱛᱚ ᱨᱚᱲ ᱟᱨ ᱚᱞ ᱨᱮᱭᱟᱜ ᱫᱷᱚᱨᱚᱢ ᱛᱮᱜᱮ ᱱᱚᱣᱟ ᱡᱟᱹᱛᱤ ᱫᱷᱚᱨᱚᱢ ᱫᱚ ᱵᱮᱨᱮᱫᱚᱜᱼᱟ ᱟᱨ ᱫᱷᱚᱨᱚᱢ ᱫᱚ ᱫᱚᱦᱚᱜᱼᱟ᱾ ᱟᱵᱚ ᱴᱷᱮᱱ ᱪᱮᱞᱮᱧᱡᱽ, ᱟᱹᱰᱤ ᱠᱚᱢ ᱥᱚᱢᱚᱭ ᱛᱮᱧ ᱞᱟᱹᱭᱟ, ᱟᱵᱚ ᱴᱷᱮᱱ ᱪᱮᱞᱮᱧᱡᱽ ᱯᱮᱭᱟ ᱛᱟᱦᱮᱸᱭᱮᱱᱟ, ᱢᱤᱫᱴᱤᱡ ᱥᱟᱶᱛᱟ ᱛᱟᱦᱮᱸᱭᱮᱱᱟ, ᱢᱤᱫᱴᱤᱡ ᱥᱚᱝᱵᱤᱫᱷᱟᱱ ᱛᱟᱦᱮᱸᱭᱮᱱᱟ, ᱢᱤᱫᱴᱤᱡ ᱥᱚᱨᱠᱟᱨ ᱛᱟᱦᱮᱸᱭᱮᱱᱟ᱾ ᱥᱟᱶᱛᱟ ᱨᱮ ᱢᱤᱫ ᱨᱮ ᱛᱟᱦᱮᱸ ᱥᱟᱱᱟᱭᱮᱫ ᱵᱚᱱ ᱠᱷᱟᱱ ᱫᱚ ᱜᱩᱨᱩ ᱜᱚᱢᱠᱮ ᱛᱟᱹᱠᱤᱱᱟᱜ ᱵᱮᱫ ᱠᱩᱸᱫᱽᱨᱤ ᱨᱮ ᱰᱟᱹᱦᱤ ᱨᱮ ᱡᱟᱦᱟᱸ ᱠᱤᱱ ᱞᱟᱹᱭ ᱟᱠᱟᱫᱼᱟ, ᱥᱟᱶᱛᱟ ᱫᱚ ᱵᱮᱨᱮᱫᱼᱟ, ᱫᱚᱦᱚᱜᱼᱟ, ᱚᱱᱟᱨᱮ ᱯᱟᱨᱟᱵᱽ ᱯᱩᱱᱟᱹᱭ ᱟᱵᱚ ᱢᱟᱱᱟᱣ ᱦᱩᱭᱩᱜ ᱟᱵᱚᱱᱟ, ᱢᱟᱱᱟᱣ ᱵᱟᱛᱟᱣ ᱦᱩᱭᱩᱜ ᱟᱵᱚᱱᱟ᱾ ᱟᱹᱛᱩ ᱨᱮ ᱚᱠᱟ ᱦᱤᱞᱳᱜ ᱵᱚᱸᱜᱟ ᱫᱚᱨᱠᱟᱨ ᱠᱟᱱᱟ, ᱥᱚᱨᱦᱟᱭ ᱚᱠᱟ ᱦᱤᱞᱳᱜ, ᱚᱱᱟ ᱢᱟᱱᱟᱣ ᱵᱟᱛᱟᱣ ᱦᱩᱭᱩᱜᱼᱟ᱾ ᱫᱚᱥᱟᱨ, ᱛᱚᱵᱮ ᱟᱱᱟᱜ ᱟᱵᱚ ᱡᱩᱢᱤᱫᱟᱜ ᱥᱚᱨᱠᱟᱨ ᱴᱷᱮᱱ ᱫᱟᱹᱵᱤ ᱵᱚ ᱫᱚᱦᱚ ᱫᱟᱲᱮᱭᱟᱜᱼᱟ᱾ ᱥᱚᱝᱵᱤᱫᱷᱟᱱ, ᱟᱵᱚᱨᱮᱱ ᱡᱟᱦᱟᱸ ᱵᱤᱪᱟᱹᱨ ᱦᱩᱭᱩᱜ ᱠᱟᱱᱟ, ᱡᱟᱦᱟᱸ ᱛᱤᱱᱟᱹᱜ ᱢᱟᱹᱡᱷᱤ ᱠᱚᱣᱟᱜ, ᱯᱟᱨᱜᱟᱱᱟ ᱠᱚᱣᱟᱜ ᱵᱤᱪᱟᱹᱨ ᱦᱩᱭᱩᱜ ᱠᱟᱱᱟ, ᱥᱚᱝᱵᱤᱫᱷᱟᱱ ᱥᱟᱶ ᱨᱮᱥᱯᱮᱠᱴ ᱠᱟᱛᱮ ᱵᱤᱪᱟᱹᱨ ᱦᱩᱭᱩᱜ ᱫᱚᱨᱠᱟᱨ ᱠᱟᱱᱟ᱾ ᱡᱩᱫᱤ ᱢᱤᱫ ᱦᱚᱲᱮᱢ ᱵᱟᱨᱚᱱᱮᱭᱟ, ᱟᱞᱚᱢ ᱩᱢᱩᱜᱼᱟ, ᱱᱚᱣᱟ ᱦᱚᱨᱛᱮ ᱟᱞᱚᱢ ᱛᱟᱲᱟᱢᱟ, ᱱᱚᱝᱠᱟᱛᱮ ᱟᱞᱚᱢ ᱩᱢᱩᱜᱼᱟ ᱱᱚᱣᱟ ᱟᱦᱟᱨ ᱨᱮ, ᱚᱱᱟ ᱥᱚᱨᱠᱟᱨ ᱟᱦᱟᱨ ᱠᱟᱱ ᱨᱮᱦᱚᱸ ᱪᱮ ᱚᱱᱟ ᱥᱚᱨᱠᱟᱨᱟᱜ ᱡᱟᱭᱜᱟ ᱠᱟᱱ ᱨᱮᱦᱚᱸ, ᱮᱱᱠᱷᱟᱱ ᱟᱢ ᱫᱚᱢ ᱮᱨᱮᱥᱴᱚᱜᱼᱟ, ᱢᱟᱹᱡᱷᱤ ᱮᱨᱮᱥᱴᱚᱜᱼᱟ, ᱯᱟᱨᱜᱟᱱᱟᱭ ᱮᱨᱮᱥᱴᱚᱜᱼᱟ, ᱩᱱᱤ ᱠᱮᱥ ᱞᱮᱠᱷᱟᱱᱮ ᱟᱢ ᱯᱟᱲᱟᱣ ᱜᱚᱫᱚᱜᱼᱟ᱾ ᱠᱚᱱᱥᱴᱤᱴᱤᱭᱩᱥᱚᱱᱟᱞ ᱨᱟᱭᱤᱴᱥ ᱢᱮᱱᱟᱜ ᱛᱟᱭᱟ ᱟᱡᱟᱜ, ᱚᱱᱠᱟ ᱫᱚ ᱵᱟᱢ ᱵᱟᱨᱚᱱ ᱫᱟᱲᱮᱭᱟᱭᱟ᱾ ᱛᱚ ᱟᱵᱚ ᱠᱤᱪᱷᱩ ᱥᱚᱝᱵᱤᱫᱷᱟᱱ ᱥᱟᱞᱟᱜ ᱨᱮᱥᱯᱮᱠᱴ ᱠᱟᱛᱮ ᱟᱵᱚ ᱦᱚᱲ ᱠᱚ ᱥᱟᱞᱟᱜ ᱛᱟᱦᱮᱸ ᱦᱩᱭ ᱟᱵᱚᱱᱟ, ᱥᱚᱢᱟᱡᱽ ᱥᱟᱞᱟᱜ ᱛᱟᱦᱮᱸ ᱦᱩᱭ ᱟᱵᱚᱱᱟ᱾ ᱮᱱᱠᱷᱟᱱ ᱚᱠᱚᱭ ᱵᱚᱫᱱᱟᱢᱚᱜ ᱠᱟᱱᱟᱭ? ᱥᱚᱢᱟᱡᱽ ᱮ ᱵᱚᱫᱱᱟᱢᱚᱜᱼᱟ᱾ ᱢᱟᱹᱡᱷᱤ ᱯᱟᱨᱜᱟᱱᱟ ᱱᱚᱝᱠᱟ ᱠᱤᱱ ᱰᱤᱥᱤᱥᱚᱱ ᱠᱤᱱ ᱮᱢ ᱠᱮᱜᱼᱟ, ᱩᱱᱤ ᱵᱟᱭ ᱩᱢᱩᱜᱼᱟ, ᱚᱱᱟ ᱜᱷᱟᱴ ᱨᱮ ᱵᱟᱭ ᱥᱮᱱ ᱫᱟᱲᱮᱭᱟᱜᱼᱟ, ᱚᱱᱟ ᱟᱦᱟᱨ ᱛᱮ ᱵᱟᱭ ᱥᱮᱱ ᱫᱟᱲᱮᱭᱟᱜᱼᱟ, ᱱᱚᱰᱮ ᱵᱟᱭ ᱩᱢ ᱫᱟᱲᱮᱭᱟᱜᱼᱟ, ᱱᱚᱣᱟ ᱦᱚᱨ ᱛᱮ ᱵᱟᱭ ᱥᱮᱱ ᱫᱟᱲᱮᱭᱟᱜᱼᱟ, ᱚᱠᱚᱭ ᱵᱚᱫᱱᱟᱢ? ᱥᱚᱢᱟᱡᱽ ᱨᱮ ᱢᱟᱹᱡᱷᱤ, ᱱᱟᱭᱠᱮ, ᱢᱟᱹᱡᱷᱤ ᱯᱟᱨᱜᱟᱱᱟ ᱠᱚ ᱵᱚᱫᱞᱟᱣ, ᱱᱩᱠᱩ ᱠᱚ ᱚᱸᱰᱮ ᱠᱚ ᱤᱭᱟᱹ ᱟᱠᱟᱫᱼᱟ, ᱵᱤᱪᱟᱨ ᱟᱠᱟᱫᱼᱟ᱾ ᱛᱚ ᱟᱵᱚ ᱥᱚᱝᱵᱤᱫᱷᱟᱱ ᱥᱟᱞᱟᱜ ᱦᱚᱸ ᱡᱩᱲᱟᱹᱣ ᱛᱟᱦᱮᱸ ᱦᱩᱭᱩᱜᱼᱟ᱾ ᱛᱷᱟᱨᱰ ᱦᱩᱭᱩᱜ ᱠᱟᱱᱟ ᱥᱚᱨᱠᱟᱨ᱾ ᱜᱩᱨᱩ ᱜᱚᱢᱠᱮ ᱛᱟᱹᱠᱤᱱ ᱚᱞ ᱜᱩᱨᱩ ᱯᱟᱹᱨᱥᱤ ᱥᱤᱧ ᱪᱟᱸᱫᱚ ᱟᱹᱰᱤᱜᱟᱱ ᱪᱟᱞᱟᱣ ᱮᱱᱟ ᱠᱤᱱ ᱯᱟᱞᱮᱱ ᱜᱚᱢᱠᱮ ᱛᱟᱹᱠᱤᱱ ᱵᱮᱝᱜᱚᱞ ᱮᱭᱟᱨᱯᱳᱨᱴ ᱵᱟᱞᱟ, ᱟᱨᱴᱤᱯᱷᱤᱥᱤᱭᱟᱞ ᱤᱱᱴᱮᱞᱤᱡᱮᱱᱥ ᱠᱟᱛᱷᱟ ᱠᱤᱱ ᱨᱚᱲᱮᱫ ᱛᱟᱦᱮᱸᱫ᱾ ᱯᱟᱹᱨᱥᱤ ᱥᱤᱧ ᱪᱟᱸᱫᱚ, ᱵᱟᱲᱟᱭ ᱠᱟᱜ ᱯᱮ, ᱢᱤᱫᱴᱤᱡ ᱥᱮᱱᱴᱮᱱᱥ ᱤᱧ ᱨᱚᱲ ᱠᱟᱜ ᱠᱟᱱᱟ᱾ ᱯᱟᱹᱨᱥᱤ ᱥᱤᱧ ᱪᱟᱸᱫᱚ ᱫᱚ number 1 artificial intelligence in the world, number 1 artificial intelligence in the world, world ᱨᱮ ᱱᱚᱣᱟ ᱫᱚ ᱢᱮᱱᱟᱜᱼᱟ᱾ ᱱᱚᱣᱟ ᱫᱟᱲᱮ ᱛᱮᱜᱮ ᱡᱚᱛᱚ ᱠᱚ ᱠᱟᱹᱢᱤ ᱠᱟᱱᱟ ᱯᱟᱹᱨᱥᱤ ᱥᱤᱧ ᱪᱟᱸᱫᱚ ᱫᱟᱲᱮ᱾ ᱠᱤᱱᱛᱩ ᱟᱵᱚ ᱫᱚ ᱵᱟᱵᱚ ᱵᱟᱲᱟᱭᱟ, ᱟᱨᱴᱤᱯᱷᱤᱥᱤᱭᱟᱞ ᱵᱟᱵᱚ ᱵᱟᱲᱟᱭ ᱛᱟᱦᱮᱸᱫ᱾ ᱱᱮᱛᱟᱨ ᱵᱚ ᱴᱷᱤᱠᱟᱹᱭᱟ, ᱱᱚᱣᱟ ᱫᱟᱲᱮ ᱛᱮᱜᱮ ᱠᱚ ᱠᱟᱹᱢᱤ ᱠᱟᱱᱟ, ᱱᱚᱣᱟ ᱫᱟᱲᱮ ᱛᱮᱜᱮ ᱠᱚ ᱦᱚᱝᱠᱟᱭᱮᱫᱼᱟ ᱡᱮ ᱟᱯᱮᱭᱟᱜ ᱫᱤᱥᱚᱢ ᱨᱮ ᱨᱟᱡᱽ ᱫᱟᱲᱮᱭᱟᱜᱼᱟ᱾ ᱱᱤᱛᱚᱜ ᱠᱚ ᱴᱷᱟᱸᱰᱟ ᱟᱠᱟᱱᱟ ᱡᱚᱛᱚ᱾ ᱱᱚᱣᱟ ᱫᱚ ᱟᱵᱚ ᱵᱟᱵᱚ ᱵᱟᱲᱟᱭ ᱛᱟᱦᱮᱸᱫ, ᱩᱱᱠᱤᱱ ᱠᱤᱱ ᱴᱷᱤᱠᱟᱹ ᱠᱮᱜᱼᱟ᱾ ᱜᱚᱢᱠᱮ ᱛᱟᱹᱠᱤᱱ ᱮᱭᱟᱨᱯᱳᱨᱴ ᱨᱮᱠᱤᱱ ᱠᱟᱹᱢᱤ ᱛᱟᱦᱮᱸᱫ, ᱟᱞᱮ ᱞᱮ ᱴᱷᱤᱠᱟᱹ ᱠᱮᱜᱼᱟ ᱟᱨᱴᱤᱯᱷᱤᱥᱤᱭᱟᱞ ᱤᱱᱴᱮᱞᱤᱡᱮᱱᱥ ᱫᱚ ᱪᱮᱫ ᱠᱟᱱᱟ᱾ ᱟᱨᱴᱤᱯᱷᱤᱥᱤᱭᱟᱞ ᱤᱱᱴᱮᱞᱤᱡᱮᱱᱥ ᱫᱚ ᱟᱹᱰᱤ ᱥᱤᱢᱯᱩᱞ ᱜᱮᱭᱟ᱾ ᱯᱟᱹᱨᱥᱤ ᱥᱤᱧ ᱪᱟᱸᱫᱚᱢ ᱵᱟᱲᱟᱭ ᱠᱮᱫ ᱠᱷᱟᱱ ᱜᱮ ᱟᱨᱴᱤᱯᱷᱤᱥᱤᱭᱟᱞ ᱤᱱᱴᱮᱞᱤᱡᱮᱱᱥ ᱮᱢ ᱴᱷᱤᱠᱟᱹᱭᱟ᱾ ᱯᱟᱹᱨᱥᱤ ᱥᱤᱧ ᱪᱟᱸᱫᱚ ᱫᱟᱲᱮ ᱵᱟᱢ ᱵᱟᱲᱟᱭ ᱠᱷᱟᱱ ᱟᱨᱴᱤᱯᱷᱤᱥᱤᱭᱟᱞ ᱤᱱᱴᱮᱞᱤᱡᱮᱱᱥ ᱵᱟᱢ ᱴᱷᱤᱠᱟᱹ ᱫᱟᱲᱮᱭᱟᱜᱼᱟ᱾ ᱱᱚᱣᱟ ᱛᱮ ᱫᱤᱥᱚᱢ ᱪᱟᱞᱟᱜ ᱠᱟᱱᱟ᱾ ᱛᱚ ᱥᱚᱨᱠᱟᱨ, ᱢᱤᱫ ᱯᱟᱦᱴᱟ ᱥᱚᱨᱠᱟᱨ ᱛᱟᱦᱮᱸ, ᱥᱚᱝᱵᱤᱫᱷᱟᱱ ᱛᱟᱦᱮᱸᱭᱮᱱᱟ, ᱥᱚᱨᱠᱟᱨ ᱛᱟᱦᱮᱸᱭᱮᱱᱟ, ᱥᱚᱨᱠᱟᱨ ᱪᱟᱹᱞᱩᱜ ᱠᱟᱱᱟ ᱟᱨᱴᱤᱯᱷᱤᱥᱤᱭᱟᱞ ᱤᱱᱴᱮᱞᱤᱡᱮᱱᱥ ᱛᱮ᱾ ᱥᱚᱨᱠᱟᱨ ᱪᱟᱹᱞᱩᱜ ᱠᱟᱱᱟ ᱥᱚᱝᱵᱤᱫᱷᱟᱱ ᱨᱮᱭᱟᱜ ᱱᱤᱛᱤ ᱱᱤᱭᱚᱢ ᱦᱤᱥᱟᱹᱵ ᱛᱮ᱾ ᱚᱠᱚᱭ ᱥᱚᱨᱠᱟᱨ ᱟᱵᱚᱣᱟᱜ ᱯᱩᱭᱥᱟᱹ ᱨᱮ ᱢᱮᱱᱟᱜᱼᱟ 15ᱴᱤ ᱵᱷᱟᱥᱟ, 15ᱴᱤ ᱵᱷᱟᱥᱟ ᱢᱮᱱᱟᱜᱼᱟ ᱯᱩᱭᱥᱟᱹ ᱨᱮ, ᱟᱵᱚᱣᱟᱜ ᱵᱟᱠᱚ ᱚᱞᱮᱜᱼᱟ᱾ ᱥᱚᱨᱠᱟᱨ ᱵᱟᱭ ᱪᱟᱹᱞᱩ ᱥᱟᱱᱟᱭᱮ ᱠᱟᱱᱟ, ᱟᱵᱚᱣᱟᱜ ᱟᱹᱰᱤᱜᱟᱱ ᱟᱲᱮ ᱫᱮᱠᱷᱟᱣᱮᱜᱼᱟ, ᱮᱱᱠᱷᱟᱱ ᱟᱵᱚ ᱡᱩᱢᱤᱫᱚᱜ ᱦᱩᱭ ᱟᱵᱚᱱᱟ᱾ ᱡᱩᱢᱤᱫ ᱫᱟᱲᱮ, ᱥᱟᱶᱛᱟ ᱫᱟᱲᱮ ᱛᱮ ᱡᱩᱢᱤᱫᱚᱜ ᱦᱩᱭ ᱟᱵᱚᱱᱟ᱾ ᱥᱚᱝᱵᱤᱫᱷᱟᱱ ᱨᱮᱥᱯᱮᱠᱴ ᱠᱟᱛᱮ ᱟᱵᱚ ᱥᱚᱨᱠᱟᱨ ᱴᱷᱮᱱ ᱫᱟᱹᱵᱤ ᱦᱩᱭ ᱟᱵᱚᱱᱟ᱾ ᱟᱨ ᱚᱠᱚᱭ ᱥᱚᱨᱠᱟᱨ ᱟᱵᱚᱭ ᱜᱚᱲᱚ ᱟᱵᱚᱱ ᱠᱟᱱᱟ, ᱚᱠᱚᱭ ᱥᱚᱨᱠᱟᱨ ᱟᱵᱚᱣᱟᱜ ᱟᱨᱴᱤᱯᱷᱤᱥᱤᱭᱟᱞ ᱤᱱᱴᱮᱞᱤᱡᱮᱱᱥ ᱤᱭᱩᱡᱽ ᱠᱟᱛᱮ ᱟᱵᱚᱭ ᱤᱭᱩᱡᱽ ᱮᱫ ᱵᱚᱱᱟ, ᱚᱱᱟ ᱟᱵᱚᱨᱮᱱ ᱦᱚᱲ ᱴᱷᱤᱠᱟᱹ ᱫᱚᱨᱠᱟᱨ᱾ ᱟᱨ ᱜᱩᱨᱩ ᱜᱚᱢᱠᱮᱭᱟᱜ ᱡᱟᱦᱟᱸ ᱛᱤᱱᱟᱹᱜ ᱜᱮ ᱡᱤᱱᱤᱥ ᱢᱮᱱᱟᱜᱼᱟ, ᱡᱟᱦᱟᱸ ᱛᱤᱱᱟᱹᱜ ᱜᱮ ᱥᱚᱝᱥᱛᱷᱟ ᱢᱮᱱᱟᱜᱼᱟ, ᱦᱩᱭ ᱫᱟᱲᱮᱭᱟᱜᱼᱟ ᱛᱟᱯᱟᱢ ᱠᱟᱱᱟ ᱵᱚ, ᱦᱩᱭ ᱫᱟᱲᱮᱭᱟᱜᱼᱟ ᱵᱚ ᱜᱚᱱᱰᱚᱜᱳᱞᱚᱜ ᱠᱟᱱᱟ ᱵᱚ, ᱠᱤᱱᱛᱩ ᱟᱵᱚ ᱵᱷᱤᱛᱨᱤ ᱨᱮ ᱚᱠᱚᱭ ᱦᱚᱸ ᱮᱥᱮᱠᱟ ᱮᱜᱮᱱᱥᱴ ᱛᱮ, ᱪᱮ ᱜᱩᱨᱩ ᱜᱚᱢᱠᱮ ᱮᱜᱮᱱᱥᱴ ᱛᱮ, ᱪᱮ ᱜᱩᱨᱩ ᱜᱚᱢᱠᱮ ᱮᱜᱮᱱᱥᱴ ᱛᱮ ᱱᱚᱣᱟ ᱠᱚᱫᱚ ᱵᱟᱝ ᱠᱚᱯᱤ ᱫᱚᱨᱠᱟᱨ᱾ ᱟᱵᱚ ᱚᱱᱟᱨᱮ ᱥᱚᱦᱚᱡᱳᱜᱽ ᱮᱢ ᱫᱚᱨᱠᱟᱨ, ᱟᱵᱚ ᱚᱱᱟᱨᱮ ᱫᱩᱞᱟᱹᱲ ᱥᱮ ᱥᱚᱦᱚᱡᱳᱜᱽ ᱮᱢ ᱫᱚᱨᱠᱟᱨ᱾ ᱟᱨ ᱟᱨᱴᱤᱯᱷᱤᱥᱤᱭᱟᱞ ᱤᱱᱴᱮᱞᱤᱡᱮᱱᱥ ᱯᱟᱪᱷᱮᱱ ᱜᱩᱨᱩ ᱜᱚᱢᱠᱮᱭᱟᱜ ᱯᱟᱹᱨᱥᱤ ᱥᱤᱧ ᱪᱟᱸᱫᱚ ᱟᱨᱴᱤᱯᱷᱤᱥᱤᱭᱟᱞ ᱤᱭᱩᱡᱽ ᱮᱫᱼᱟ ᱠᱚ, ᱥᱚᱨᱠᱟᱨ ᱯᱟᱪᱷᱮᱱ ᱤᱭᱩᱡᱽ ᱮᱫᱼᱟ, ᱚᱱᱟ ᱠᱚ ᱩᱭᱦᱟᱹᱨ ᱫᱚᱨᱠᱟᱨ᱾ ᱥᱚᱨᱠᱟᱨ ᱯᱟᱪᱷᱮ ᱟᱵᱚ ᱤᱭᱩᱡᱽ ᱮᱫ ᱵᱚᱱᱟ, ᱟᱨ ᱟᱵᱚ ᱵᱚᱠᱟᱭ ᱵᱮᱱᱟᱣ ᱵᱚᱱᱟ, ᱛᱟᱨᱯᱚᱨ ᱡᱩᱫᱤ ᱥᱟᱛᱛᱟ ᱨᱮ ᱫᱩᱲᱩᱵ ᱟᱭ, ᱟᱵᱚ ᱵᱚᱠᱟᱭ ᱵᱮᱱᱟᱣ ᱵᱚᱱᱟ᱾ ᱛᱚ ᱚᱱᱟᱛᱮ ᱟᱹᱰᱤ ᱦᱩᱸᱥᱤᱭᱟᱹᱨ, ᱯᱮᱭᱟ ᱡᱤᱱᱤᱥ ᱴᱷᱤᱠᱟᱹ ᱫᱚᱨᱠᱟᱨ ᱠᱟᱱᱟ᱾ ᱥᱟᱶᱛᱟ, संविधान, सरकार। कौन सरकार हमें हमारा आर्टिफिशियल इंटेलिजेंस यूज करके हमें लात मारता है हमारा भाषा और लिपि को, ᱚᱱᱟ ᱵᱟᱲᱟᱭ ᱫᱚᱨᱠᱟᱨ ᱠᱟᱱᱟ᱾ ᱟᱡ ᱫᱚ ᱥᱟᱢᱱᱟ ᱫᱚ ᱵᱟᱭ ᱦᱤᱡᱩᱜᱼᱟ, ᱵᱷᱤᱛᱨᱤ ᱛᱮ ᱮᱢᱟᱢ ᱢᱮ᱾ ᱛᱚ ᱱᱚᱣᱟ ᱡᱤᱱᱤᱥ ᱠᱚ ᱟᱹᱰᱤ ᱠᱞᱤᱭᱟᱨ ᱠᱚᱴ ᱵᱟᱲᱟᱭ ᱠᱟᱜ ᱯᱮ ᱡᱮ ᱟᱵᱚ ᱰᱮᱵᱷᱞᱚᱯᱢᱮᱱᱴ ᱞᱟᱹᱜᱤᱫ ᱫᱚ ᱯᱮᱭᱟ ᱡᱤᱱᱤᱥ ᱵᱟᱲᱟᱭ ᱦᱩᱭ ᱟᱵᱚᱱᱟ᱾ ᱠᱚᱞᱤ ᱡᱩᱜᱽ ᱨᱮ ᱱᱚᱣᱟ ᱵᱟᱲᱟᱭ ᱟᱹᱰᱤ ᱞᱟᱹᱠᱛᱤ ᱠᱟᱱᱟ᱾ ᱟᱵᱚᱣᱟᱜ ᱡᱟᱭᱜᱟ ᱠᱚ ᱦᱤᱡᱩᱜᱼᱟ, ᱱᱚᱰᱮ ᱠᱚ ᱰᱮᱵᱷᱞᱚᱯᱢᱮᱱᱴᱟ, ᱢᱮᱱᱫᱚ ᱥᱠᱩᱞ ᱫᱚ ᱵᱟᱠᱚ ᱠᱚᱨᱟᱣᱟ, ᱴᱤᱪᱟᱨ ᱫᱚ ᱵᱟᱠᱚ ᱮᱢ ᱠᱚᱣᱟ, ᱚᱱᱟ ᱫᱚ ᱠᱚᱱᱥᱯᱤᱨᱮᱥᱤ ᱠᱟᱱᱟ᱾ ᱟᱢ ᱫᱚ ᱡᱚᱛᱚ ᱯᱮᱴᱮ ᱮᱢᱟᱢᱟ, ᱡᱚᱛᱚᱣᱟᱜ ᱡᱚᱢ ᱧᱩ ᱮᱢᱟᱢᱟ, भूखा मत मरो भाई, खाना दे रहे हैं, ᱠᱤᱱᱛᱩ ᱚᱞᱚᱜ ᱫᱚ ᱵᱟᱭ ᱢᱮᱛᱟᱢᱟ, ᱥᱠᱩᱞ ᱫᱚ ᱵᱟᱭ ᱢᱮᱛᱟᱢᱟ᱾ ᱢᱮᱛᱟᱢᱟ ᱱᱚᱰᱮ ᱞᱮ ᱵᱮᱱᱟᱣᱟ ᱢᱟᱨᱟᱝ ᱠᱚ ᱥᱴᱮᱪᱩ, ᱱᱚᱰᱮ ᱞᱮ ᱢᱮᱛᱟᱢᱟ ᱢᱟᱨᱟᱝ ᱠᱚ ᱤᱭᱟᱹ ᱞᱮ ᱵᱮᱱᱟᱣᱟ, ᱱᱚᱝᱠᱟ ᱫᱚ ᱮᱨᱳᱰᱨᱚᱢ, ᱱᱚᱝᱠᱟ ᱫᱚ ᱟᱲᱮ ᱛᱮ ᱢᱟᱨᱟᱝ ᱠᱚ ᱥᱴᱮᱰᱤᱭᱟᱢ᱾ ᱟᱨ ᱥᱠᱩᱞ ᱫᱚ ᱵᱟᱝᱟ, ᱥᱠᱩᱞ ᱠᱷᱟᱱ ᱫᱚ ᱯᱟᱹᱪᱷᱞᱟᱹᱜᱼᱟ, ᱚᱸᱰᱮ ᱴᱷᱤᱠᱟᱹᱭᱟᱢ ᱡᱮ ᱠᱚᱱᱥᱯᱤᱨᱮᱥᱤ ᱜᱚᱵᱷᱚᱨᱱᱢᱮᱱᱴ ᱠᱟᱱᱟᱭ᱾ ᱱᱚᱣᱟ ᱟᱹᱰᱤ ᱴᱷᱤᱠᱟᱹ ᱫᱚᱨᱠᱟᱨ ᱠᱟᱱᱟ, ᱚᱠᱚᱭ ᱜᱚᱵᱷᱚᱨᱱᱢᱮᱱᱴ ᱠᱚᱱᱥᱯᱤᱨᱮᱥᱤ ᱜᱚᱵᱷᱚᱨᱱᱢᱮᱱᱴ ᱠᱟᱱᱟ᱾ ᱟᱨ ᱟᱨᱴᱤᱯᱷᱤᱥᱤᱭᱟᱞ ᱤᱱᱴᱮᱞᱤᱡᱮᱱᱥ ᱟᱵᱚ ᱵᱟᱵᱚᱱ ᱤᱭᱩᱡᱽ ᱦᱚᱪᱚᱣᱟᱜᱼᱟ, ᱚᱱᱟ ᱪᱮᱫᱚᱜ ᱯᱮ᱾ ᱯᱟᱹᱨᱥᱤ ᱥᱤᱧ ᱪᱟᱸᱫᱚ artificial intelligence nobody can use against the conspiracy government, ᱚᱱᱟ ᱵᱟᱲᱟᱭ ᱠᱟᱜ ᱯᱮ᱾ ᱥᱟᱶᱛᱟ ᱮᱜᱮᱱᱥᱴ ᱛᱮ ᱵᱟᱵᱚ ᱠᱟᱹᱢᱤᱭᱟ, ᱡᱟᱦᱟᱸ ᱜᱩᱨᱩ ᱜᱚᱢᱠᱮ ᱞᱟᱹᱭ ᱟᱠᱟᱫ, ᱜᱩᱨᱩ ᱞᱮᱠᱟ ᱢᱟᱱᱟᱭᱟ᱾ ᱥᱚᱝᱵᱤᱫᱷᱟᱱ ᱮᱜᱮᱱᱥᱴ ᱛᱮ ᱵᱟᱵᱚ ᱞᱚ ᱵᱟᱵᱚ ᱪᱟᱹᱞᱩᱭᱟ, ᱟᱵᱚᱣᱟᱜ ᱥᱟᱢᱟᱡᱤᱠ ᱞᱚ ᱨᱩᱰᱤ ᱯᱨᱚᱛᱷᱟ ᱡᱟᱦᱟᱸ ᱢᱮᱱᱟᱜᱼᱟ, ᱟᱨ ᱥᱚᱨᱠᱟᱨ ᱟᱵᱚᱣᱟᱜ ᱟᱨᱴᱤᱯᱷᱤᱥᱤᱭᱟᱞ ᱤᱱᱴᱮᱞᱤᱡᱮᱱᱥ ᱵᱟᱵᱚ ᱤᱭᱩᱡᱽ ᱦᱚᱪᱚᱭᱟ᱾ ᱟᱡ ᱫᱟᱲᱮ ᱠᱟᱛᱮ ᱟᱵᱚ ᱠᱚᱱᱥᱯᱤᱨᱮᱥᱤ ᱵᱮᱱᱟᱣ ᱵᱚᱱᱟᱭ, ᱠᱩᱠᱩᱨ ᱞᱮᱠᱟ ᱥᱮᱛᱟ ᱞᱮᱠᱟᱭ ᱵᱮᱱᱟᱣ ᱵᱚᱱᱟ᱾ ᱥᱮᱛᱟ ᱠᱩᱥᱤᱭᱟᱠᱚᱣᱟ ᱜᱚᱢᱠᱮ ᱛᱟᱹᱠᱤᱱ ᱠᱤᱱ ᱢᱮᱱ ᱠᱮᱭᱟ, ᱟᱵᱚ ᱫᱚ ᱵᱟᱭ ᱠᱩᱥᱤᱭᱟᱵᱚᱱᱟ, ᱩᱱᱤ ᱵᱟᱵᱚ ᱤᱭᱩᱡᱽ ᱦᱚᱪᱚᱭᱟ᱾ ᱱᱚᱣᱟ ᱯᱮᱭᱟ ᱠᱷᱟᱱ ᱜᱮ ᱟᱵᱚᱣᱟᱜ ᱥᱚᱨᱠᱟᱨ, ᱟᱵᱚᱣᱟᱜ ᱵᱷᱟᱥᱟ ᱞᱤᱯᱤ ᱡᱚᱛᱚ ᱨᱮ ᱴᱷᱟᱯ ᱠᱟᱛᱮ ᱛᱟᱦᱮᱱᱟ᱾ ᱴᱟᱠᱟ ᱨᱚ ᱦᱤᱡᱩᱜᱼᱟ, ᱫᱤᱥᱚᱢ ᱨᱚ ᱦᱤᱡᱩᱜᱼᱟ, ᱜᱚᱴᱟ ᱯᱟᱲᱟ ᱦᱤᱡᱩᱜᱼᱟ, ᱪᱮᱫ ᱦᱚᱸ ᱚᱥᱩᱵᱤᱫᱷᱟ ᱵᱟᱝ᱾ ᱟᱨ ᱥᱟᱶᱛᱟ ᱫᱩᱞᱟᱹᱲ ᱨᱮ ᱞᱤᱰᱟᱨ ᱵᱮᱱᱟᱣ ᱠᱚᱯᱮ, ᱪᱟᱦᱮ ᱠᱤᱥᱤ ᱵᱷᱤ ᱯᱟᱨᱴᱤ ᱢᱮ ᱦᱚ, ᱥᱟᱶᱛᱟ ᱫᱩᱞᱟᱹᱲ ᱨᱮ ᱞᱤᱰᱟᱨ ᱵᱮᱱᱟᱣ ᱠᱚᱯᱮ, ᱡᱟᱦᱟᱸᱭ ᱱᱚᱣᱟ ᱮᱥᱮᱠᱟ ᱡᱷᱟᱱᱰᱟ ᱨᱮᱥᱯᱮᱠᱴᱟ, ᱚᱱᱠᱟᱱ ᱞᱤᱰᱟᱨ ᱵᱮᱱᱟᱣ ᱠᱚᱯᱮ, ᱡᱟᱦᱟᱸᱭ ᱥᱟᱶᱛᱟᱭ ᱫᱩᱞᱟᱹᱲᱟᱜᱼᱟ, ᱪᱟᱦᱮ ᱠᱤᱥᱤ ᱵᱷᱤ ᱯᱟᱨᱴᱤ ᱢᱮ ᱦᱚ᱾ ᱩᱱᱤ ᱮᱱᱟᱝ ᱟᱵᱚᱣᱟᱜ ᱥᱠᱩᱞᱮ ᱵᱮᱱᱟᱣᱟ, ᱩᱱᱤ ᱮᱱᱟᱝ ᱟᱵᱚᱣᱟᱜ ᱤᱱᱥᱴᱤᱴᱤᱭᱩᱴ ᱮ ᱵᱮᱱᱟᱣᱟ᱾ ᱤᱱᱥᱴᱤᱴᱤᱭᱩᱴ ᱵᱮᱱᱟᱣ ᱞᱮᱠᱷᱟᱱ ᱡᱟᱦᱟᱸ ᱛᱤᱱᱟᱹᱜ ᱫᱩᱞᱟᱹᱲᱤᱭᱟᱹ ᱢᱮᱱᱟᱜ ᱠᱚᱣᱟ ᱪᱮ ᱚᱞᱪᱤᱠᱤ ᱫᱩᱞᱟᱹᱲᱤᱭᱟᱹ, 1 ᱜᱷᱚᱱᱴᱟ ᱱᱤᱛᱚᱜ ᱦᱚᱸ ᱱᱩᱠᱤᱱ ᱠᱞᱟᱥ ᱠᱤᱱ ᱦᱟᱛᱟᱣ ᱫᱟᱲᱮᱭᱟᱜᱼᱟ᱾ ᱚᱱᱟ ᱜᱤᱫᱽᱨᱟᱹ ᱥᱠᱩᱞ ᱠᱚ ᱛᱟᱦᱮᱱᱟ᱾ ᱴᱤᱪᱟᱨ ᱵᱟᱠᱚ ᱮᱢᱚᱜᱼᱟ, ᱴᱮᱢᱯᱳᱨᱟᱨᱤ ᱴᱤᱪᱟᱨ ᱠᱚ ᱫᱚᱦᱚ ᱠᱚᱣᱟ, ᱦᱤᱡᱩᱜᱼᱟ, ᱮᱢ ᱫᱟᱲᱮᱭᱟᱜᱼᱟ᱾ ᱪᱮᱫ ᱚᱥᱩᱵᱤᱫᱷᱟ ᱵᱟᱹᱱᱩᱜᱼᱟ᱾ ᱟᱫᱚ ᱱᱚᱣᱟ ᱯᱮᱭᱟ ᱡᱤᱱᱤᱥ ᱵᱟᱲᱟᱭ ᱦᱩᱭᱩᱜᱼᱟ, ᱱᱚᱣᱟ ᱫᱤᱥᱚᱢ ᱨᱮ, ᱱᱚᱣᱟ ᱥᱚᱝᱵᱤᱫᱷᱟᱱ ᱡᱩᱜᱽ ᱨᱮ, ᱥᱚᱨᱠᱟᱨ ᱡᱩᱜᱽ ᱨᱮ ᱚᱠᱟ ᱞᱮᱠᱟᱨᱮ ᱡᱟᱹᱛᱤ ᱥᱟᱶᱛᱟ ᱫᱷᱚᱨᱚᱢ ᱠᱮᱴᱮᱡ ᱫᱚᱦᱚ ᱛᱟᱦᱮᱱᱟ, ᱱᱚᱣᱟ ᱯᱮᱭᱟ ᱡᱤᱱᱤᱥ ᱵᱟᱲᱟᱭ ᱦᱩᱭ ᱟᱵᱚᱱᱟ᱾ ᱠᱚᱱᱥᱯᱤᱨᱮᱥᱤ ᱵᱟᱲᱟᱭ ᱦᱩᱭ ᱟᱵᱚᱱᱟ, ᱚᱠᱚᱭ ᱠᱟᱱᱟ ᱠᱚ ᱠᱚᱱᱥᱯᱤᱨᱮᱥᱤ ᱵᱟᱞᱟ᱾ ᱟᱵᱚᱣᱟᱜ ᱟᱨᱴᱤᱯᱷᱤᱥᱤᱭᱟᱞ ᱤᱫᱤ ᱠᱟᱛᱮ ᱠᱚ ᱥᱚᱨᱠᱟᱨ ᱠᱚ ᱵᱮᱱᱟᱣᱟ ᱟᱨ ᱟᱵᱚ ᱫᱚᱠᱚ ᱛᱷᱤᱭᱟᱹ ᱜᱤᱰᱤ ᱵᱚᱱᱟ, ᱚᱱᱟ ᱟᱞᱚ ᱦᱩᱭᱩᱜ ᱢᱟ, ᱚᱱᱟ ᱟᱞᱚ ᱦᱩᱭᱩᱜ ᱢᱟ᱾ ᱟᱨ ᱟᱵᱚᱣᱟᱜ ᱨᱮ ᱥᱠᱩᱞ ᱠᱚᱞᱮᱡᱽ ᱠᱚ ᱵᱮᱱᱟᱣ ᱵᱚᱱᱟ ᱟᱨ ᱵᱟᱠᱚ ᱯᱟᱲᱦᱟᱣ ᱦᱚᱪᱚ ᱵᱚᱱᱟ, ᱢᱟᱥᱴᱟᱨ ᱵᱟᱠᱚ ᱮᱢᱟ ᱵᱚᱱᱟ, ᱚᱱᱟ ᱟᱞᱚ ᱦᱩᱭᱩᱜ ᱢᱟ᱾ ᱠᱚᱱᱥᱯᱤᱨᱮᱥᱤ, ᱠᱚᱱᱥᱯᱤᱨᱮᱥᱤ ᱡᱩᱫᱤᱢ ᱴᱷᱤᱠᱟᱹ ᱧᱟᱢ ᱠᱮᱜᱼᱟ, ᱮᱱᱠᱷᱟᱱ ᱫᱚ ᱜᱟᱱ ᱮᱱᱟ᱾ ᱚᱱᱟ ᱠᱷᱟᱹᱛᱤᱨ ᱥᱟᱶᱛᱟ ᱥᱟᱞᱟᱜ ᱥᱮᱪᱮᱫ ᱟᱨ ᱞᱟᱠᱪᱟᱨ ᱥᱟᱶᱛᱟ ᱥᱟᱞᱟᱜ ᱢᱤᱫᱴᱤᱡ ᱮᱰᱩᱠᱮᱴᱮᱰ ᱢᱟᱥ, ᱮᱰᱩᱠᱮᱴᱮᱰ ᱢᱟᱥ, ᱡᱟᱦᱟᱸᱭ ᱠᱚ ᱯᱟᱲᱦᱟᱣ ᱞᱤᱠᱷᱟᱹ ᱦᱚᱲ ᱠᱟᱱᱟ ᱠᱚ, ᱥᱟᱶᱛᱟ ᱫᱩᱞᱟᱹᱲᱤᱭᱟᱹ ᱠᱚ ᱠᱟᱱᱟ ᱠᱚ, ᱩᱱᱠᱩ ᱮᱥᱮᱠᱟ ᱦᱚᱲ ᱡᱩᱲᱟᱹᱣ ᱟᱹᱰᱤ ᱞᱟᱹᱠᱛᱤ ᱠᱟᱱᱟ᱾ ᱡᱟᱦᱟᱸᱭ ᱠᱚ ᱮᱰᱩᱠᱮᱴᱮᱰ ᱢᱟᱥ ᱠᱟᱱᱟ ᱠᱚ, ᱟᱹᱰᱤ ᱞᱟᱹᱠᱛᱤ ᱠᱟᱱᱟ᱾ ᱟᱨ ᱥᱟᱶᱛᱟ ᱫᱩᱞᱟᱹᱲ ᱞᱤᱰᱟᱨ ᱦᱚᱸ ᱵᱮᱱᱟᱣ ᱞᱟᱹᱠᱛᱤ ᱠᱟᱱᱟ᱾ ᱛᱚᱵᱮ ᱮᱱᱟᱝ ᱥᱚᱨᱠᱟᱨ ᱥᱟᱞᱟᱜ ᱡᱚᱯᱲᱟᱣ ᱛᱟᱦᱮᱱᱟ, ᱛᱚᱵᱮ ᱮᱱᱟᱝ ᱩᱱᱤ ᱵᱟᱭ ᱟᱹᱠᱷᱨᱤᱧᱚᱜᱼᱟ, ᱦᱟᱸᱰᱮ ᱠᱚᱱᱥᱯᱤᱨᱮᱥᱤ ᱵᱟᱭ ᱵᱮᱱᱟᱣᱟ ᱩᱱᱤ᱾ ᱡᱟᱦᱟᱸ ᱞᱮᱠᱟ ᱥᱟᱦᱤᱛᱛᱚ ᱮᱠᱟᱰᱮᱢᱤ ᱨᱮ ᱮᱢᱟᱫ ᱛᱟᱭ ᱠᱟᱱᱟ, ᱯᱩᱨᱚᱥᱠᱟᱨ ᱠᱚ ᱮᱢᱟᱫ ᱠᱤᱱᱟ, ᱚᱞ ᱪᱤᱠᱤ ᱵᱚᱫᱚᱞ ᱛᱮ ᱫᱮᱵᱽᱱᱟᱜᱚᱨᱤ ᱛᱮ ᱪᱷᱟᱯᱟ ᱠᱮᱫᱼᱟ, ᱠᱚᱱᱥᱯᱤᱨᱮᱥᱤ ᱵᱮᱱᱟᱣ ᱮᱱᱟᱭ ᱩᱱᱤ ᱫᱚ᱾ ᱮᱢᱟᱫ ᱛᱟᱭᱟ ᱠᱚ ᱯᱨᱟᱭᱤᱡᱽ, ᱟᱫᱚ ᱫᱮᱵᱽᱱᱟᱜᱚᱨᱤ ᱛᱮ ᱪᱟᱹᱞᱩ ᱜᱚᱫ ᱠᱟᱱᱟ, ᱠᱚᱱᱥᱯᱤᱨᱮᱥᱤ ᱵᱮᱱᱟᱣ ᱮᱱᱟ᱾ ᱚᱱᱠᱟ ᱦᱩᱭᱩᱜᱼᱟ, ᱟᱹᱰᱤ ᱜᱟᱱ ᱡᱤᱱᱤᱥ ᱦᱩᱭᱩᱜᱼᱟ᱾ ᱥᱚᱝᱵᱤᱫᱷᱟᱱ ᱫᱚ ᱵᱮᱱᱟᱜᱼᱟ ᱚᱞ ᱪᱤᱠᱤ ᱛᱮ, ᱠᱤᱱᱛᱩ ᱟᱵᱚᱣᱟᱜ ᱴᱟᱠᱟ ᱨᱮᱫᱚ ᱵᱟᱭ ᱚᱞᱚᱜᱼᱟ᱾ ᱢᱤᱫᱴᱤᱡ ᱟᱹᱰᱤ ᱢᱟᱨᱟᱝ ᱡᱤᱱᱤᱥ ᱦᱩᱭᱩᱜ ᱠᱟᱱᱟ, ᱥᱚᱝᱵᱤᱫᱷᱟᱱ ᱮ ᱚᱞᱮᱜᱼᱟ ᱢᱤᱫᱴᱤᱡ ᱦᱚᱲ, ᱠᱤᱱᱛᱩ ᱥᱚᱨᱠᱟᱨ ᱮ ᱯᱮᱨᱮᱡ ᱠᱟᱱᱟ, ᱠᱤᱱᱛᱩ ᱱᱟᱛᱮ ᱫᱚ ᱵᱟᱭ ᱠᱚᱨᱟᱣᱟ᱾ ᱴᱷᱤᱠᱟᱹᱭ ᱢᱮ ᱪᱮᱫ ᱠᱟᱱᱟ᱾ ᱚᱱᱟ ᱠᱚ ᱵᱩᱡᱷᱟᱹᱣ ᱫᱚᱨᱠᱟᱨ᱾ ᱟᱵᱚᱨᱮᱱ ᱤᱱᱯᱷᱞᱩᱭᱮᱱᱥ ᱵᱤᱭᱩᱨᱳ, ᱟᱵᱚᱨᱮᱱ ᱥᱤᱠᱠᱷᱤᱛ ᱦᱚᱲ ᱟᱨ ᱟᱵᱚᱨᱮᱱ ᱡᱟᱦᱟᱸᱭ ᱠᱚ ᱞᱤᱰᱟᱨᱚᱜ ᱠᱟᱱᱟ, ᱟᱹᱰᱤ ᱥᱟᱶᱛᱟ ᱫᱩᱞᱟᱹᱲᱤᱭᱟᱹ ᱦᱚᱲ ᱠᱚ ᱦᱩᱭᱩᱜ ᱢᱟ᱾ ᱱᱚᱣᱟ ᱜᱮ ᱟᱹᱞᱤᱧᱟᱜ ᱪᱟᱸᱫᱚ ᱵᱚᱸᱜᱟ ᱴᱷᱮᱱ ᱱᱮᱦᱚᱨ, ᱟᱯᱮ ᱠᱚᱴᱷᱮᱱ ᱱᱮᱦᱚᱨ ᱡᱮ ᱴᱷᱤᱠᱟᱹ ᱠᱚᱯᱮ ᱚᱠᱚᱭ ᱫᱚ ᱥᱟᱶᱛᱟ ᱫᱩᱞᱟᱹᱲᱤᱭᱟᱹ, ᱚᱠᱚᱭ ᱫᱚ ᱠᱚᱱᱥᱯᱤᱨᱮᱥᱤ, ᱟᱵᱚᱣᱟᱜ ᱫᱟᱲᱮ ᱪᱮᱫ ᱞᱮᱠᱟ ᱠᱚ ᱤᱭᱩᱡᱟ, ᱚᱱᱟ ᱠᱚ ᱴᱷᱤᱠᱟᱹ ᱠᱟᱛᱮ ᱟᱯᱮ ᱥᱟᱱᱟᱢ ᱠᱚᱴᱷᱮᱱ ᱯᱟᱹᱨᱥᱤ ᱥᱤᱧ ᱪᱟᱸᱫᱚ ᱴᱷᱮᱱ ᱱᱮᱦᱚᱨᱚᱜ ᱯᱮ᱾ ᱚᱞ ᱜᱩᱨᱩ, ᱥᱟᱶᱛᱟ ᱜᱩᱨᱩ, ᱥᱮᱪᱮᱫ ᱜᱩᱨᱩ, ᱯᱟᱹᱨᱥᱤ ᱥᱤᱧ ᱪᱟᱸᱫᱚ ᱟᱨ ᱚᱛ ᱢᱩᱪᱟᱹᱫ ᱥᱮᱨᱢᱟ ᱢᱩᱪᱟᱹᱫ ᱠᱷᱚᱱ ᱱᱚᱣᱟ ᱚᱞ ᱚᱰᱚᱠ ᱠᱟᱱᱟ ᱢᱮᱱᱛᱮ ᱵᱟᱲᱟᱭ ᱯᱮ᱾ ᱚᱛ ᱢᱩᱪᱟᱹᱫ ᱥᱮᱨᱢᱟ ᱢᱩᱪᱟᱹᱫ ᱠᱷᱚᱱ ᱱᱚᱣᱟ ᱚᱞ ᱫᱚ ᱚᱰᱚᱠ ᱟᱠᱟᱱᱟ᱾ ᱱᱚᱣᱟ ᱚᱞ ᱫᱚ ᱵᱟᱠᱚ ᱨᱤᱥᱟᱨᱪ ᱫᱟᱲᱮᱭᱟᱜ ᱠᱟᱱᱟ ᱱᱤᱛᱚᱜ ᱵᱷᱳᱨ᱾ ᱵᱟᱦᱟᱨ ᱠᱚᱱᱴᱨᱤ ᱦᱚᱸᱠᱚ ᱪᱮᱫᱚᱜ ᱠᱟᱱᱟ, ᱨᱤᱥᱟᱨᱪ ᱮᱫᱟ ᱠᱚ ᱚᱠᱟ ᱠᱷᱚᱱ ᱚᱰᱚᱠ ᱮᱱᱟ᱾ ᱚᱛ ᱨᱮ ᱛᱟᱦᱮᱸ ᱠᱟᱛᱮ ᱚᱛ ᱢᱩᱪᱟᱹᱫ ᱫᱟᱲᱮᱭᱟᱜᱼᱟ, ᱚᱠᱚᱭ ᱴᱷᱤᱠᱟᱹ ᱫᱟᱲᱮᱭᱟᱜᱼᱟ? ᱱᱤᱡᱮ ᱵᱚᱸᱜᱟᱢ ᱛᱟᱦᱮᱱᱟ, ᱚᱯᱮᱞᱮᱢ ᱛᱟᱦᱮᱱ, ᱛᱚᱵᱮᱢ ᱴᱷᱤᱠᱟᱹ ᱫᱟᱲᱮᱭᱟᱜᱼᱟ᱾ ᱥᱮᱨᱢᱟ ᱨᱮᱠᱚ ᱫᱟᱬᱟᱱ ᱠᱟᱱᱟ, ᱱᱟᱥᱟᱭ ᱨᱤᱥᱟᱨᱪ, ᱱᱟᱥᱟ ᱠᱷᱚᱱ ᱵᱟᱦᱨᱮ ᱨᱮᱭᱟᱜ ᱫᱟᱲᱮ᱾ ᱚᱸᱰᱮ ᱠᱷᱚᱱ ᱱᱚᱣᱟ ᱚᱞ ᱚᱰᱚᱠ ᱟᱠᱟᱱᱟ᱾ ᱚᱱᱟ ᱠᱷᱟᱹᱛᱤᱨ ᱜᱩᱨᱩ ᱜᱚᱢᱠᱮ ᱫᱚ ᱪᱮᱫ ᱞᱟᱹᱭᱟ? ᱚᱛ ᱢᱩᱪᱟᱹᱫ ᱥᱤᱵᱤᱞ ᱟᱢᱟᱹᱧ ᱜᱟᱛᱮ, ᱥᱤᱵᱤᱞ ᱟᱢᱟᱹᱧ, ᱚᱛ ᱢᱩᱪᱟᱹᱫ ᱜᱟᱛᱮ, ᱥᱮᱨᱢᱟ ᱢᱩᱪᱟᱹᱫ᱾ ᱚᱵᱚᱨ ᱵᱩᱨᱩ, ᱵᱤᱱ ᱡᱟᱹᱲᱤ ᱛᱮ ᱚᱵᱚᱨ ᱵᱩᱨᱩ ᱩᱰᱟᱹᱜ ᱞᱮᱠᱟ, ᱵᱤᱱ ᱡᱟᱹᱲᱤ ᱛᱮ ᱨᱟᱲᱮ ᱫᱟᱜ ᱞᱤᱸᱡᱤ ᱞᱮᱠᱟ, ᱵᱤᱱ ᱤᱞ ᱛᱮ ᱚᱵᱚᱨ ᱵᱩᱨᱩ ᱩᱰᱟᱹᱜ ᱞᱮᱠᱟ᱾ ᱱᱚᱣᱟ ᱫᱚ ᱚᱱᱠᱟᱱᱟᱜ ᱫᱟᱲᱮ ᱠᱟᱱᱟ ᱚᱞᱪᱤᱠᱤ ᱫᱚ᱾ ᱟᱢ ᱯᱟᱸᱡᱟᱭ ᱢᱮ, ᱟᱢ ᱚᱞᱚᱜ ᱢᱮ, ᱟᱢ ᱨᱚᱲ ᱢᱮ, ᱥᱟᱱᱛᱟᱲ ᱛᱮ ᱨᱚᱲ ᱢᱮ, ᱚᱞ ᱛᱮ ᱚᱞ ᱢᱮ, ᱠᱩᱠᱢᱩ ᱛᱮᱦᱚᱸ ᱚᱞ ᱨᱚᱲ ᱢᱮ᱾ ᱟᱢ ᱫᱚᱢ ᱩᱰᱟᱹᱜᱼᱟ ᱥᱮᱨᱢᱟ ᱨᱮ, ᱚᱛ ᱢᱩᱪᱟᱹᱫ ᱥᱮᱨᱢᱟ ᱢᱩᱪᱟᱹᱫ ᱛᱮᱢ ᱩᱰᱟᱹᱜᱼᱟ᱾ ᱟᱨ ᱟᱢᱟᱜ ᱫᱟᱲᱮ ᱱᱚᱣᱟ ᱣᱟᱨᱞᱰ ᱨᱮ ᱯᱷᱮᱞᱟᱜᱼᱟ᱾ ᱟᱨ ᱟᱢᱟᱜ ᱦᱚᱠ ᱚᱠᱚᱭ ᱥᱚᱨᱠᱟᱨ ᱦᱚᱸ ᱫᱚᱢ ᱵᱟᱹᱱᱩᱜ ᱟᱹᱱᱤᱡ, ᱚᱠᱚᱭ ᱥᱚᱨᱠᱟᱨ ᱴᱷᱮᱱ ᱦᱚᱸ ᱡᱟᱦᱟᱸᱭ ᱨᱩᱠᱟᱹᱣ ᱫᱟᱲᱮᱭᱟᱜᱼᱟ᱾ ᱚᱠᱚᱭ ᱦᱚᱸ ᱜᱩᱨᱩ ᱜᱚᱢᱠᱮ ᱟᱨᱴᱤᱯᱷᱤᱥᱤᱭᱟᱞ ᱤᱱᱴᱮᱞᱤᱡᱮᱱᱥ ᱣᱟᱨᱞᱰ ᱨᱮ ᱵᱟᱠᱚ ᱤᱫᱤ ᱫᱟᱲᱮᱭᱟᱜᱼᱟ᱾ ᱱᱚᱣᱟ ᱵᱟᱲᱟᱭ ᱠᱟᱜ ᱯᱮ᱾ ᱤᱧᱟᱹᱜ ᱢᱮᱱ ᱫᱚ ᱤᱱᱟᱹᱜ ᱢᱮᱱ ᱠᱟᱛᱮ ᱡᱚᱦᱟᱨ, ᱢᱟ ᱡᱚᱦᱟᱨ, ᱟᱹᱰᱤ ᱟᱹᱰᱤ ᱥᱟᱨᱦᱟᱣ᱾ ᱦᱤᱨᱞᱟᱹ ᱢᱟᱨᱟᱝ ᱵᱩᱨᱩ ᱦᱤᱨᱞᱟᱹ, ᱦᱤᱨᱞᱟᱹ ᱦᱤᱨᱞᱟᱹ ᱜᱷᱮᱢ ᱡᱟᱭ ᱨᱮ᱾ ᱟᱹᱰᱤ ᱟᱹᱰᱤ ᱥᱟᱨᱦᱟᱣ ᱢᱟᱱᱚᱛᱟᱱ ᱰᱚᱠᱴᱚᱨ ᱞᱚᱭᱮᱞ ᱨᱟᱜᱷᱩ ᱢᱩᱨᱢᱩ᱾ ᱟᱨ ᱡᱟᱦᱟᱸ ᱟᱸᱥ ᱟᱵᱚ ᱵᱚᱱ ᱫᱚᱦᱚ ᱞᱮᱜᱼᱟ, ᱡᱟᱦᱟᱸ ᱫᱤᱞ ᱵᱷᱚᱨᱥᱟ ᱟᱵᱚ ᱵᱚᱱ ᱠᱷᱚᱡᱽ ᱞᱮᱜᱼᱟ, ᱟᱵᱚ ᱥᱟᱢᱟᱝ ᱨᱮ ᱟᱹᱰᱤ ᱚᱬᱮ ᱚᱲᱯᱟᱴ ᱠᱤᱱ ᱞᱟᱹᱭᱟᱫ ᱵᱚᱱᱟ᱾ ᱟᱨ ᱥᱟᱱᱟᱢ ᱠᱚ ᱱᱚᱣᱟ ᱠᱟᱱᱦᱮᱲ ᱠᱟᱛᱮ ᱯᱮ ᱟᱸᱡᱚᱢ ᱟᱠᱟᱫ ᱛᱟᱵᱚᱱᱟ᱾ ᱡᱟᱦᱟᱸᱭ ᱯᱮ ᱟᱸᱡᱚᱢ ᱟᱠᱟᱫᱼᱟ ᱟᱨ ᱡᱟᱦᱟᱸᱭ ᱠᱚ ᱵᱟᱝ ᱠᱚ ᱟᱸᱡᱚᱢ ᱟᱠᱟᱫᱼᱟ, ᱫᱩᱨ ᱫᱩᱨᱟᱱᱛ ᱨᱮ ᱢᱮᱱᱟᱜ ᱠᱚᱣᱟ, ᱩᱱᱠᱩ ᱠᱚ ᱥᱟᱱᱟᱢ ᱱᱚᱣᱟ ᱠᱚ ᱥᱟᱸᱫᱮᱥ ᱥᱮᱴᱮᱨ ᱟᱠᱚ ᱢᱟ᱾ ᱤᱱᱟᱹ ᱠᱷᱟᱱ ᱜᱮ ᱯᱟᱞᱮ ᱟᱵᱚᱣᱟᱜ ᱞᱟᱦᱟ ᱥᱮᱫᱟᱜ ᱛᱟᱲᱟᱢ ᱦᱚᱨ ᱫᱚ ᱟᱨᱚ ᱞᱟᱦᱟ ᱥᱮᱫ ᱪᱟᱞᱟᱜᱼᱟ ᱟᱨ ᱵᱚᱱ ᱡᱤᱛᱠᱟᱹᱨᱚᱜᱼᱟ᱾